ᱵᱟᱨᱭᱟ ᱢᱟᱹᱡᱷᱤ ᱮᱯᱮᱢ ᱪᱟᱯᱟᱞ ᱠᱟᱛᱮ ᱢᱤᱫ ᱠᱚᱲᱟ ᱢᱤᱫ ᱠᱩᱲᱤᱭᱟᱜ ᱡᱤᱭᱚᱱ ᱢᱚᱡᱽ ᱛᱮ ᱠᱷᱟᱸᱰᱟᱜ ᱢᱟ, ᱥᱟᱢᱤ ᱥᱛᱨᱤ ᱨᱩᱯ ᱛᱮᱠᱤᱱ ᱦᱟᱨᱟ ᱵᱩᱨᱩ ᱫᱟᱲᱮᱭᱟᱜ ᱢᱟ ᱟᱹᱠᱤᱱᱟᱜ ᱥᱚᱝᱥᱟᱨ᱾ ᱢᱮᱱᱠᱷᱟᱱ ᱩᱱ ᱥᱚᱢᱚᱭ ᱫᱚ ᱟᱹᱠᱤᱱ ᱢᱤᱫ ᱠᱤᱱ ᱞᱟᱹᱜᱤᱫ ᱩᱱᱠᱤᱱᱟᱜ ᱵᱷᱚᱡᱽ ᱵᱚᱱ ᱡᱚᱢᱟ ᱟᱨ ᱵᱚᱱ ᱰᱷᱮᱠᱟᱨ ᱵᱟᱲᱟᱭᱟ᱾ ᱢᱮᱱᱠᱷᱟᱱ ᱱᱤᱛᱚᱜ ᱡᱚᱠᱷᱚᱱ ᱦᱚᱸᱜᱼᱚᱭ ᱡᱮ ᱛᱟᱞᱟ ᱫᱚᱨᱭᱟ ᱨᱮ ᱰᱷᱚᱭᱞᱟᱝ ᱟᱠᱟᱱ ᱵᱩᱥᱩᱵ ᱟᱹᱴᱤ ᱞᱮᱠᱟ ᱚᱠᱟᱨᱮᱭ ᱥᱟᱵᱚᱜᱼᱟ, ᱱᱤᱛ ᱫᱚ ᱩᱱᱠᱩ ᱢᱟᱹᱡᱷᱤ ᱠᱚᱣᱟᱜ ᱠᱳᱱᱳ ᱢᱟᱛᱷᱟ ᱵᱮᱛᱷᱟ ᱵᱟᱹᱱᱩᱜᱼᱟ᱾ ᱱᱤᱛᱚᱜ ᱫᱚ ᱵᱟᱢ ᱫᱩᱲᱩᱵ ᱫᱟᱲᱮᱭᱟᱜ ᱠᱟᱱᱟ ᱵᱤᱪᱟᱹᱨ᱾ ᱱᱤᱛ ᱫᱚ ᱚᱠᱟᱨᱮ ᱦᱟᱸᱰᱮ ᱛᱷᱟᱱᱟ ᱨᱮ ᱠᱮᱥ ᱢᱮ, ᱮᱥᱯᱤ ᱰᱤᱮᱢ ᱡᱟᱱᱟᱣ ᱠᱚᱢ, ᱦᱟᱭ ᱠᱳᱨᱴ ᱥᱩᱯᱨᱤᱢ ᱠᱳᱨᱴ ᱪᱟᱞᱟᱜ ᱢᱮ, ᱚᱠᱟᱭᱮᱱ ᱛᱟᱢᱟ ᱚᱱᱟ ᱢᱟᱹᱡᱷᱤ ᱟᱹᱨᱤ? ᱚᱠᱟᱭᱮᱱ ᱛᱟᱢᱟ ᱚᱱᱟ ᱰᱷᱮᱠᱟᱨ ᱪᱟᱣᱞᱮ ᱡᱚᱛᱚᱢ ᱰᱷᱮᱠᱟᱨ ᱩᱰᱩᱠ ᱠᱮᱜᱼᱟ? ᱡᱟᱦᱟᱸᱢ ᱡᱚᱢ ᱞᱮᱜᱼᱟ ᱵᱟᱢ ᱫᱤᱥᱟᱹᱭᱮᱜᱼᱟ, ᱪᱮᱫ ᱧᱩᱛᱩᱢ ᱛᱤᱧ ᱡᱚᱢ ᱞᱮᱜᱼᱟ? ᱩᱱᱠᱤᱱ ᱢᱤᱫ ᱠᱤᱱ ᱞᱟᱹᱜᱤᱫ, ᱟᱯᱱᱟᱨ ᱠᱤᱱ ᱞᱟᱹᱜᱤᱫ ᱟᱢ ᱫᱚᱢ ᱡᱚᱢ ᱞᱮᱜᱼᱟ, ᱢᱮᱱᱠᱷᱟᱱ ᱩᱱᱠᱤᱱᱟᱜ ᱫᱩᱠ ᱨᱮᱫᱚ ᱵᱟᱹᱱᱩᱜ ᱢᱮᱭᱟ᱾ ᱱᱚᱜᱼᱚᱭ ᱵᱚᱱ ᱧᱮᱞᱮᱫᱼᱟ ᱡᱟᱦᱟᱸ ᱢᱮᱫ ᱦᱟᱞᱟᱝ, ᱡᱟᱦᱟᱸ ᱟᱛᱱᱟᱜ ᱥᱟᱠᱟᱢ ᱛᱮ ᱡᱟᱦᱟᱸ ᱢᱮᱫ ᱠᱚ ᱦᱟᱞᱟᱝ ᱛᱟᱠᱚᱣᱟ ᱯᱮ ᱫᱷᱟᱣ, ᱚᱱᱚᱞ ᱵᱚᱸᱜᱟ ᱧᱩᱢ ᱠᱟᱛᱮ᱾ ᱡᱟᱦᱟᱸ ᱵᱟᱨᱭᱟ ᱢᱮᱫ ᱛᱟᱦᱮᱱ ᱛᱩᱞᱩᱡ ᱟᱨ ᱢᱤᱫᱴᱟᱝ ᱢᱮᱫ ᱵᱟᱲᱟᱭ ᱜᱮᱭᱟᱵᱚᱱ, ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ᱾ ᱛᱚ ᱚᱱᱟ ᱢᱮᱫ ᱵᱩᱥᱟᱹᱲᱟᱭ ᱢᱟ, ᱵᱚᱱ ᱱᱟᱯᱟᱭ ᱛᱟᱦᱮᱱ ᱢᱟ, ᱡᱟᱦᱟᱸ ᱵᱚᱸᱜᱟ ᱢᱮᱫ ᱵᱩᱥᱟᱹᱲᱟᱭ ᱢᱟ᱾ ᱟᱨ ᱥᱟᱶᱛᱮ ᱡᱟᱦᱟᱸ ᱵᱟᱨᱭᱟ ᱢᱮᱫ, ᱱᱚᱣᱟ ᱵᱚᱱ ᱵᱟᱲᱟᱭᱟ, ᱟᱨ ᱱᱚᱣᱟ ᱵᱟᱨᱭᱟ ᱢᱮᱫ ᱦᱚᱸ ᱱᱟᱯᱟᱭ ᱛᱟᱦᱮᱱ ᱛᱟᱭ ᱢᱟ᱾ ᱥᱮᱫᱟᱭ ᱫᱚ ᱱᱚᱝᱠᱟ ᱜᱮ ᱡᱟᱦᱟᱸ ᱵᱚᱸᱜᱟ ᱵᱩᱨᱩ ᱠᱚ ᱞᱟᱹᱭ ᱦᱚᱴᱚᱣᱟᱜ ᱵᱚᱱ ᱛᱟᱦᱮᱸᱫ, ᱟᱛᱱᱟᱜ ᱥᱟᱠᱟᱢ ᱛᱮ ᱢᱮᱫ ᱠᱚ ᱦᱟᱞᱟᱝ ᱛᱟᱠᱚᱣᱟ, ᱟᱵᱚᱱ ᱵᱟᱲᱟᱭ ᱜᱮᱭᱟ᱾ ᱟᱨ ᱥᱮᱫᱟᱭ ᱦᱚᱸᱠᱚ ᱛᱤᱸᱜᱩ ᱞᱮᱫ ᱠᱚᱣᱟ, ᱵᱚᱸᱜᱟ ᱵᱩᱨᱩ ᱜᱮᱠᱚ ᱥᱟᱵ ᱞᱮᱫ ᱠᱚᱣᱟ᱾ ᱛᱚ ᱚᱱᱠᱟ ᱞᱮᱠᱟᱜᱮ ᱮᱠᱫᱚᱢ ᱥᱚᱛᱮ ᱥᱚᱛ ᱡᱚᱛᱚ ᱵᱚᱱ ᱧᱮᱞ ᱠᱚᱣᱟ, ᱮᱠᱫᱚᱢ ᱡᱷᱚᱛᱚ ᱥᱚᱛᱮ ᱥᱚᱛ ᱢᱮᱱᱟᱜ ᱠᱚᱣᱟ᱾ ᱥᱚᱛᱮ ᱥᱚᱛ ᱵᱷᱟᱵᱽ ᱛᱟᱦᱮᱸ ᱠᱟᱛᱮ ᱜᱮ ᱮᱠᱫᱚᱢ ᱥᱚᱴᱷᱤᱠ ᱵᱷᱟᱵᱽᱛᱮ ᱱᱚᱣᱟ ᱠᱟᱹᱢᱤ ᱦᱚᱨᱟ ᱠᱟᱹᱢᱤᱜ ᱠᱟᱱᱟ᱾ ᱵᱚᱸᱜᱟ ᱵᱩᱨᱩ ᱥᱟᱹᱠᱷᱤ ᱥᱟᱢᱟᱝ ᱨᱮ ᱵᱚᱸᱜᱟ ᱩᱢᱩᱞ ᱫᱤᱥᱚᱢ ᱡᱟᱦᱮᱨ ᱜᱟᱲ ᱡᱟᱦᱟᱸ ᱨᱮ ᱫᱟᱜ ᱤᱧ ᱟᱨᱮᱡᱟ, ᱥᱟᱥᱟᱝ ᱠᱟᱛᱮ ᱯᱮ ᱫᱷᱟᱣ ᱧᱩ ᱠᱮᱫᱟ, ᱩᱰᱩᱠᱚᱜ ᱟᱢ ᱵᱚᱞᱚᱱᱟᱢ, ᱥᱟᱢᱟᱝ ᱠᱟᱛᱮ ᱩᱰᱩᱠᱚᱜ ᱟᱢ ᱵᱚᱞᱚᱱᱟᱢ᱾ ᱯᱮ ᱫᱷᱟᱣ᱾ ᱱᱚᱜᱼᱚᱭ ᱵᱚᱱ ᱧᱮᱞᱮ ᱠᱟᱱᱟ, ᱡᱟᱦᱟᱸ ᱥᱮᱫᱟᱭ ᱟᱵᱚ ᱵᱚᱞᱚ, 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 ᱵᱚᱞᱚ᱾ ᱥᱟᱥᱟᱝ ᱵᱮᱲᱟ ᱡᱟᱦᱟᱸ ᱵᱚᱱ ᱡᱟᱹᱛᱤ ᱛᱟᱞᱟ ᱞᱮᱱᱟ, ᱟᱵᱚ ᱵᱚᱱ ᱵᱟᱲᱟᱭ ᱜᱮᱭᱟ᱾ ᱩᱱ ᱫᱚ ᱵᱚᱸᱜᱟ ᱡᱩᱜᱽ ᱛᱟᱦᱮᱸ ᱠᱟᱱᱟ, ᱥᱚᱛ ᱡᱩᱜᱽ ᱛᱟᱦᱮᱸ ᱠᱟᱱᱟ᱾ ᱥᱮᱨᱢᱟ ᱠᱷᱚᱱᱟᱜ ᱵᱚᱸᱜᱟ ᱵᱩᱨᱩ ᱡᱟᱦᱟᱸ ᱥᱟᱥᱟᱝ ᱵᱮᱲᱟ ᱨᱮ ᱥᱟᱥᱟᱝ ᱫᱟᱜ ᱮ ᱡᱟᱹᱲᱤ ᱞᱮᱜᱼᱟ, ᱡᱟᱦᱟᱸ ᱥᱟᱱ ᱫᱟᱜ ᱵᱚᱱ ᱢᱮᱛᱟᱜ ᱠᱟᱱᱟ, ᱵᱚᱸᱜᱟ ᱫᱟᱜ, ᱫᱷᱚᱨᱚᱢ ᱫᱟᱜ, ᱡᱟᱹᱛᱤ ᱛᱟᱞᱟ ᱞᱮᱱᱟ ᱵᱚᱱ᱾ ᱱᱚᱝᱠᱟ ᱜᱮ ᱛᱮᱦᱮᱧ ᱦᱚᱸ ᱫᱤᱥᱚᱢ ᱡᱟᱦᱮᱨ ᱜᱟᱲ ᱨᱮ ᱱᱩᱭ ᱡᱟᱦᱟᱸᱭ, ᱱᱩᱭ ᱜᱤᱫᱽᱨᱟᱹ ᱩᱱᱟᱹᱜ ᱫᱤᱱ ᱠᱷᱚᱱᱟᱜ ᱱᱟᱦᱟᱪᱟᱨ ᱨᱮᱠᱤᱱ ᱛᱟᱦᱮᱸ ᱠᱟᱱᱟ, ᱟᱨ ᱛᱮᱦᱮᱧ ᱱᱩᱠᱤᱱ ᱦᱚᱸ ᱵᱚᱸᱜᱟ ᱵᱩᱨᱩ ᱩᱢᱩᱞ ᱨᱮ, ᱵᱚᱸᱜᱟ ᱵᱩᱨᱩ ᱥᱟᱹᱠᱷᱤ ᱥᱟᱢᱟᱝ ᱨᱮᱜᱮ ᱡᱟᱦᱟᱸ ᱡᱟᱹᱛᱤ ᱛᱟᱞᱟ ᱠᱟᱹᱢᱤ ᱦᱩᱭᱱᱟ, ᱡᱟᱛᱮ ᱵᱚᱸᱜᱟ ᱵᱩᱨᱩ ᱟᱠᱚ ᱛᱟᱞᱟ ᱨᱮᱠᱚ ᱫᱚᱦᱚᱭ ᱢᱟ, ᱟᱠᱚᱣᱟᱜ ᱦᱤᱨᱞᱟᱹ ᱨᱮᱠᱚ ᱫᱚᱦᱚᱭ ᱢᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱦᱤᱨᱞᱟᱹ ᱨᱮ ᱛᱟᱦᱮᱱ ᱢᱟ᱾ ᱚᱱᱟ ᱠᱷᱟᱹᱛᱤᱨ ᱱᱚᱜᱼᱚᱭ ᱵᱚᱱ ᱧᱮᱞ ᱠᱮᱜᱼᱟ, ᱡᱟᱦᱟᱸ ᱵᱚᱸᱜᱟ ᱫᱟᱜ ᱥᱮᱫᱟᱭ ᱫᱚ ᱥᱚᱛ ᱛᱟᱦᱮᱸ ᱠᱟᱱᱛᱮ ᱥᱮᱨᱢᱟ ᱠᱷᱚᱱᱟᱜ ᱥᱟᱥᱟᱝ ᱫᱟᱜ ᱮ ᱡᱟᱹᱲᱤ ᱞᱮᱜᱼᱟ, ᱡᱟᱦᱟᱸ ᱥᱟᱱ ᱫᱟᱜ ᱵᱚᱱ ᱢᱮᱛᱟᱜ ᱠᱟᱱᱟ, ᱵᱚᱸᱜᱟ ᱫᱟᱜ, ᱫᱷᱚᱨᱚᱢ ᱫᱟᱜ᱾ ᱟᱨ ᱱᱚᱰᱮ ᱫᱚ ᱦᱟᱸᱜ ᱡᱟᱦᱟᱸ ᱫᱟᱜ ᱛᱮᱠᱚ ᱛᱩᱯᱩ ᱠᱮᱫᱮᱭᱟ, ᱡᱟᱦᱟᱸ ᱥᱟᱥᱟᱝ ᱫᱟᱜ ᱛᱮ ᱥᱩᱫᱽᱫᱷᱚ ᱨᱩᱣᱟᱹᱲ ᱠᱮᱫᱮᱭᱟ ᱠᱚ, ᱪᱷᱩᱛ ᱢᱩᱠᱩᱛ ᱠᱟᱹᱢᱤ ᱠᱚ ᱛᱚᱨᱟᱣ ᱠᱮᱫ ᱛᱟᱭᱟ᱾ ᱚᱱᱟ ᱛᱟᱭᱚᱢ ᱜᱮ ᱡᱟᱦᱟᱸ ᱡᱟᱹᱛᱤ ᱛᱟᱞᱟ ᱠᱮᱫᱮᱭᱟ ᱠᱚ ᱥᱟᱥᱟᱝ ᱫᱟᱜ ᱟᱨᱮᱡ ᱠᱟᱛᱮ ᱜᱮ᱾ ᱡᱚᱦᱟᱨ ᱜᱮ ᱫᱤᱥᱚᱢ ᱦᱚᱲ ᱠᱚ᱾ ᱱᱚᱜᱼᱚᱭ ᱡᱟᱦᱟᱸ ᱠᱟᱹᱢᱤ ᱦᱚᱨᱟ ᱠᱚ ᱦᱩᱭᱱᱟ, ᱱᱚᱜᱼᱚᱭ ᱵᱚᱱ ᱧᱮᱞ ᱠᱮᱜᱼᱟ, ᱡᱟᱦᱟᱸ ᱢᱟᱞᱟ ᱠᱚ ᱦᱚᱨᱚᱜᱟᱜ ᱠᱚᱣᱟ ᱢᱟᱲᱟᱝ ᱡᱟᱦᱟᱸᱭ ᱜᱤᱫᱽᱨᱟᱹ, ᱱᱩᱭ ᱢᱟᱞᱟ ᱠᱚ ᱦᱚᱨᱚᱜ ᱟᱫᱮᱭᱟ, ᱡᱟᱦᱟᱸᱭ ᱫᱷᱟᱹᱭ ᱵᱩᱲᱦᱤ ᱠᱟᱱᱟᱭ ᱫᱷᱚᱨᱚᱢ ᱨᱮᱭᱟᱜ, ᱡᱟᱦᱟᱸ ᱥᱮᱫᱟᱭ ᱦᱚᱸ ᱠᱷᱩᱫ ᱵᱚᱸᱜᱟ ᱵᱩᱨᱩ ᱠᱚ ᱱᱚᱣᱟ ᱠᱚᱫᱚ ᱠᱚ ᱞᱟᱹᱭ ᱦᱚᱴᱚᱣᱟᱜ ᱠᱚ ᱛᱟᱦᱮᱸᱫ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱡᱟᱱᱟᱢ ᱪᱷᱩᱛ ᱚᱠᱟ ᱞᱮᱠᱟᱛᱮ ᱛᱚᱨᱟᱣ ᱦᱩᱭᱩᱜᱼᱟ᱾ ᱚᱱᱠᱟᱜᱮ ᱫᱤᱥᱚᱢ ᱡᱟᱦᱮᱨ ᱜᱟᱲ ᱨᱮ ᱠᱷᱩᱫ ᱵᱚᱸᱜᱟ ᱵᱩᱨᱩ ᱟᱬᱜᱚ ᱠᱟᱛᱮ ᱱᱚᱣᱟ ᱠᱚ ᱞᱟᱹᱭ ᱦᱚᱴᱚ ᱠᱟᱜ ᱞᱮ ᱠᱷᱟᱹᱛᱤᱨ ᱜᱮ ᱟᱞᱮ ᱱᱚᱣᱟ ᱠᱚᱞᱮ ᱠᱟᱹᱢᱤ ᱫᱟᱲᱮᱭᱟᱜ ᱠᱟᱱᱟ᱾ ᱟᱨ ᱥᱚᱛᱮ ᱥᱚᱛ ᱵᱷᱟᱵᱽ ᱛᱟᱦᱮᱸ ᱠᱟᱛᱮ ᱜᱮ, ᱟᱨ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱡᱮᱢᱚᱱ ᱥᱮᱛᱟ ᱥᱤᱢ ᱥᱩᱠᱨᱤ ᱦᱚᱸᱠᱚ ᱡᱟᱱᱟᱢᱚᱜ ᱠᱟᱱᱟ, ᱢᱮᱱᱠᱷᱟᱱ ᱩᱱᱠᱩᱣᱟᱜ ᱫᱚ ᱪᱷᱩᱛ ᱢᱩᱠᱩᱛ ᱠᱟᱹᱢᱤ ᱵᱟᱠᱚ ᱛᱚᱨᱟᱣᱟ᱾ ᱟᱫᱚ ᱱᱩᱭ ᱜᱤᱫᱽᱨᱟᱹ ᱦᱚᱸ ᱚᱱᱠᱟ ᱜᱮ ᱛᱟᱦᱮᱸ ᱠᱟᱱᱟ᱾ ᱟᱨ ᱛᱮᱦᱮᱧ ᱫᱤᱥᱚᱢ ᱡᱟᱦᱮᱨ ᱜᱟᱲ ᱨᱮ ᱡᱟᱦᱟᱸ ᱥᱩᱨᱢᱤᱞᱟ ᱢᱟᱹᱭ ᱱᱩᱠᱤᱱ ᱦᱟᱸᱜ ᱠᱤᱱ ᱨᱟᱜ ᱦᱚᱢᱚᱨ ᱞᱮᱫᱼᱟ, ᱡᱟᱦᱟᱸ ᱠᱷᱟᱹᱛᱤᱨ ᱛᱮᱦᱮᱧ ᱱᱚᱰᱮ ᱞᱮ ᱠᱟᱹᱢᱤ ᱠᱮᱜᱼᱟ᱾ ᱥᱮᱫᱟᱭ ᱦᱚᱸ ᱱᱚᱝᱠᱟ ᱜᱮᱠᱚ ᱠᱟᱹᱢᱤ ᱞᱮᱜᱼᱟ, ᱥᱮᱫᱟᱭ ᱫᱚ ᱱᱟᱨᱥ ᱰᱟᱠᱛᱟᱨ ᱵᱟᱠᱚ ᱛᱟᱦᱮᱸ ᱠᱟᱱᱟ᱾ ᱩᱱᱫᱚ ᱡᱚᱠᱷᱚᱱ ᱵᱟᱠᱚ ᱛᱟᱦᱮᱸ ᱠᱟᱱᱟ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱜᱮ ᱡᱟᱱᱟᱢ ᱛᱚᱨᱟ ᱜᱮ ᱡᱟᱱᱟᱢ ᱪᱷᱩᱛ ᱫᱚᱠᱚ ᱛᱚᱨᱟᱣ ᱠᱮᱭᱟ, ᱡᱟᱦᱟᱸ ᱥᱟᱥᱟᱝ ᱫᱟᱜ ᱛᱮ, ᱡᱟᱦᱟᱸ ᱵᱚᱸᱜᱟ ᱫᱟᱜ, ᱥᱮᱫᱟᱭ ᱫᱚ ᱥᱟᱥᱟᱝ ᱫᱟᱜ ᱦᱚᱸᱭ ᱡᱟᱹᱲᱤ ᱞᱮᱜᱼᱟ, ᱡᱟᱦᱟᱸ ᱥᱚᱛᱮ ᱡᱩᱜᱽ ᱨᱮ ᱡᱟᱦᱟᱸ ᱵᱚᱸᱜᱟ ᱫᱟᱜ ᱥᱟᱱ ᱫᱟᱜ ᱵᱚᱱ ᱢᱮᱛᱟᱜ ᱠᱟᱱᱟ, ᱚᱱᱟ ᱛᱮᱠᱚ ᱩᱢ ᱯᱷᱟᱨᱪᱟ ᱞᱮᱫ ᱠᱚᱣᱟ᱾ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱫᱚ ᱚᱱᱟ ᱛᱮᱜᱮ ᱠᱚ ᱩᱢ ᱯᱷᱟᱨᱪᱟ ᱞᱮᱫ ᱠᱤᱱᱟ᱾ ᱟᱫᱚ ᱱᱚᱝᱠᱟ ᱜᱮ ᱱᱮᱛᱟᱨ ᱢᱟ ᱚᱱᱠᱟ ᱥᱚ ᱫᱚ ᱵᱟᱹᱱᱩᱜᱼᱟ ᱥᱮᱫᱟᱭ ᱞᱮᱠᱟ, ᱡᱟᱦᱟᱸ ᱠᱷᱟᱹᱛᱤᱨ ᱡᱟᱦᱟᱸ ᱥᱟᱥᱟᱝ ᱫᱟᱜ ᱨᱤᱫ ᱠᱟᱛᱮ ᱚᱱᱟ ᱡᱟᱦᱟᱸ ᱥᱟᱥᱟᱝ ᱚᱱᱟ ᱞᱮᱣᱦᱟ ᱠᱟᱛᱮ ᱚᱱᱟ ᱛᱮᱠᱚ ᱛᱩᱯᱩ ᱯᱷᱟᱨᱪᱟ ᱠᱮᱫ ᱠᱤᱱᱟ᱾ ᱯᱷᱟᱨᱪᱟ ᱠᱟᱛᱮ ᱜᱮ ᱱᱚᱜᱼᱚᱭ ᱡᱟᱹᱛᱤ ᱛᱟᱞᱟ ᱦᱩᱭᱱᱟ, ᱚᱱᱟ ᱵᱚᱱ ᱧᱮᱞ ᱠᱮᱫ ᱜᱮᱭᱟ ᱦᱟᱸᱜ᱾ ᱥᱟᱶᱛᱮ ᱱᱤᱛᱚᱜ ᱡᱟᱦᱟᱸ ᱦᱚᱞᱚᱝ ᱠᱚ, ᱡᱟᱦᱟᱸ ᱵᱚᱸᱜᱟ ᱪᱟᱣᱞᱮ, ᱡᱟᱦᱟᱸ ᱟᱫᱣᱟ ᱪᱟᱣᱞᱮ, ᱚᱱᱟ ᱜᱚᱴᱟ ᱢᱟᱞᱟ ᱠᱚ ᱦᱚᱨᱚᱜᱟᱜ ᱠᱤᱱᱟ᱾ ᱟᱨ ᱱᱚᱜᱼᱚᱭ ᱡᱮ ᱪᱷᱩᱛ ᱛᱚᱨᱟᱣ ᱦᱩᱭᱱᱟ, ᱪᱷᱩᱛ ᱡᱩᱫᱤ ᱵᱟᱵᱚᱱ ᱛᱚᱨᱟᱣᱟ, ᱛᱟᱦᱚᱞᱮ ᱪᱷᱩᱛ ᱨᱮᱜᱮ ᱧᱩᱛ ᱨᱮ ᱛᱟᱦᱮᱱᱟ ᱟᱨ ᱨᱩᱣᱟᱹ ᱦᱟᱹᱥᱩ ᱦᱚᱸ ᱡᱷᱮᱬᱮ ᱡᱷᱮᱬᱮ ᱞᱟᱜᱟᱣ ᱟᱠᱟ ᱛᱟᱦᱮᱱ ᱛᱟᱭᱟ, ᱡᱟᱦᱟᱸ ᱠᱷᱟᱹᱛᱤᱨ ᱱᱩᱭ ᱜᱤᱫᱽᱨᱟᱹ ᱦᱚᱸ ᱱᱤᱛ ᱫᱷᱟᱹᱨᱤᱡ ᱱᱚᱜᱼᱚ ᱱᱚᱝᱠᱟ ᱚᱵᱚᱥᱛᱷᱟ ᱨᱮ ᱢᱮᱱᱟᱭᱟ, ᱱᱚᱜᱼᱚᱭ ᱵᱚᱱ ᱧᱮᱞᱮ ᱠᱟᱱᱟ᱾ ᱟᱫᱚ ᱚᱱᱟ ᱠᱷᱟᱹᱛᱤᱨ ᱱᱚᱣᱟ ᱠᱟᱹᱢᱤ ᱦᱚᱨᱟ ᱠᱚ ᱛᱮᱦᱮᱧ ᱛᱚᱨᱟᱣ ᱦᱩᱭᱱᱟ ᱱᱟᱯᱟᱭ ᱛᱮᱜᱮ, ᱵᱮᱥ ᱛᱮᱜᱮ᱾ ᱟᱨ ᱱᱚᱣᱟ ᱠᱟᱹᱢᱤ ᱦᱚᱨᱟ ᱫᱚ ᱦᱟᱸᱜ ᱛᱮᱦᱮᱧ ᱫᱤᱥᱚᱢ ᱡᱟᱦᱮᱨ ᱜᱟᱲ ᱠᱚᱨᱟᱣ ᱠᱮᱜᱼᱟᱭ, ᱠᱟᱨᱚᱱ ᱡᱟᱦᱟᱸᱭ ᱱᱩᱭ ᱜᱤᱫᱽᱨᱟᱹ ᱱᱚᱣᱟ ᱫᱚ ᱡᱟᱱᱟᱢ ᱛᱚᱨᱟ ᱠᱚ ᱛᱚᱨᱟᱣ ᱠᱮᱭᱟ ᱱᱚᱣᱟ ᱠᱟᱹᱢᱤ ᱦᱚᱨᱟ ᱫᱚ, ᱡᱟᱦᱟᱸᱭᱟᱜ ᱩᱢᱩᱞ ᱨᱮ ᱛᱟᱦᱮᱸ ᱠᱟᱱᱟᱭ, ᱡᱟᱦᱟᱸ ᱢᱟᱹᱡᱷᱤ ᱥᱮ ᱡᱟᱦᱟᱸᱭ ᱮᱸᱜᱟᱛ ᱟᱯᱟᱛ, ᱢᱮᱱᱠᱷᱟᱱ ᱛᱮᱦᱮᱧ ᱵᱟᱝ ᱦᱩᱭ ᱟᱠᱟᱱᱟ, ᱡᱟᱦᱟᱸ ᱠᱳᱱᱳ ᱠᱟᱨᱚᱱ ᱵᱚᱥᱚᱛ ᱛᱮᱜᱮ ᱛᱮᱦᱮᱧ ᱱᱚᱰᱮ ᱦᱟᱸᱜ ᱫᱤᱥᱚᱢ ᱡᱟᱦᱮᱨ ᱜᱟᱲ ᱨᱮ ᱡᱟᱦᱟᱸ ᱨᱟᱜ ᱦᱚᱢᱚᱨ ᱞᱮᱫᱼᱟ ᱠᱤᱱ, ᱦᱮᱡ ᱠᱟᱛᱮ ᱦᱟᱸᱜ ᱱᱚᱰᱮ ᱱᱚᱣᱟ ᱠᱟᱹᱢᱤ ᱱᱟᱯᱟᱭ ᱛᱮᱜᱮ ᱦᱩᱭᱱᱟ᱾ ᱨᱮᱱᱟᱜ ᱜᱚᱲᱚᱢ ᱫᱚ ᱡᱟᱦᱟᱸ ᱫᱷᱟᱹᱨᱛᱤ ᱮᱛᱚᱦᱚᱵ, ᱡᱟᱦᱟᱸ ᱯᱩᱭᱞᱩ ᱢᱟᱹᱱᱢᱤ, ᱡᱟᱦᱟᱸ ᱯᱤᱞᱪᱩ ᱵᱟᱵᱟ ᱯᱤᱞᱪᱩ ᱟᱭᱳ ᱨᱮᱱ ᱦᱚᱱ ᱦᱚᱯᱚᱱ, ᱡᱟᱦᱟᱸᱭ ᱥᱮᱫᱟᱭ ᱡᱟᱦᱟᱸ ᱦᱮᱢᱵᱨᱚᱢᱮ ᱛᱟᱦᱮᱸ, ᱪᱮᱫ ᱦᱮᱢᱵᱨᱚᱢ ᱵᱟ? ᱦᱟᱸᱥᱫᱟ, ᱦᱟᱸᱥᱫᱟ, ᱦᱟᱸᱥᱫᱟ᱾ ᱡᱟᱦᱟᱸᱭ ᱚᱲᱟᱜ ᱫᱚ ᱦᱟᱸᱥᱫᱟ ᱛᱚ? ᱡᱟᱦᱟᱸᱭ ᱦᱟᱸᱥᱫᱟ ᱵᱤᱪᱟᱨᱚᱠᱮ ᱛᱟᱦᱮᱸ ᱠᱟᱱᱟ ᱥᱮᱫᱟᱭ, ᱡᱟᱦᱟᱸ ᱠᱷᱚᱱᱟᱜ ᱛᱮᱦᱮᱧ ᱦᱟᱸᱥᱫᱟ ᱦᱚᱯᱚᱱ ᱠᱚ ᱦᱮᱡ ᱟᱹᱜᱩ ᱟᱠᱟᱱᱟ᱾ ᱟᱨ ᱡᱮᱦᱮᱛᱩ ᱱᱩᱭ ᱟᱠᱚᱨᱮᱱ ᱜᱟᱨᱡᱮᱱ ᱞᱮᱠᱟ ᱚᱠᱚᱭ ᱵᱟᱠᱚ ᱛᱤᱸᱜᱩᱱ ᱠᱟᱱᱟ, ᱟᱫᱚ ᱩᱱᱤ ᱜᱮ ᱛᱮᱦᱮᱧ ᱫᱚᱵᱚᱱ ᱜᱚᱲᱚᱢᱮ ᱠᱟᱱᱟ᱾ ᱟᱨ ᱫᱷᱚᱨᱢᱩ, ᱛᱮᱦᱮᱧ ᱡᱟᱦᱟᱸ ᱱᱤᱢ ᱫᱟᱜ ᱢᱟᱹᱰᱤ ᱵᱚᱱ ᱵᱚᱸᱜᱟ ᱠᱮᱜᱼᱟ, ᱜᱚᱲᱚᱢ ᱧᱩᱛᱩᱢ ᱫᱚ ᱦᱟᱸᱜ ᱵᱚᱱ ᱪᱷᱟᱹᱴᱭᱟᱹᱨ ᱠᱮᱜᱼᱟ ᱦᱟᱸᱜ ᱫᱷᱚᱨᱢᱩ, ᱫᱷᱚᱨᱢᱩ ᱦᱟᱸᱥᱫᱟ᱾ ᱥᱮᱫᱟᱭ ᱫᱚ ᱫᱷᱚᱨᱢᱩ ᱜᱮ ᱛᱟᱦᱮᱸ ᱠᱟᱱᱟᱭ ᱡᱟᱦᱟᱸ ᱦᱟᱸᱥᱫᱟ ᱵᱤᱪᱟᱨᱚᱠ, ᱡᱟᱦᱟᱸ ᱡᱚᱡᱽ ᱩᱠᱤᱞ ᱵᱤᱪᱟᱨᱚᱠ ᱠᱚ ᱞᱟᱹᱭ ᱠᱟᱱᱟ᱾ ᱟᱪᱪᱷᱟ, ᱴᱷᱤᱠ ᱜᱮᱭᱟ, ᱪᱚᱞᱚ ᱜᱮᱵᱚᱱ ᱵᱟᱠᱷᱮᱲᱟ᱾ ᱛᱮᱦᱮᱧ ᱱᱚᱰᱮ ᱡᱟᱦᱟᱸ ᱵᱚᱸᱜᱟ ᱵᱩᱨᱩ ᱦᱩᱭ ᱟᱠᱟᱱᱟ, ᱡᱟᱦᱟᱸ ᱯᱮᱭᱟ ᱯᱷᱩᱲᱩᱜ ᱨᱮ ᱦᱟᱸᱜ ᱱᱤᱢ ᱫᱟᱜ ᱢᱟᱹᱰᱤ ᱵᱚᱱ ᱵᱚᱸᱜᱟ ᱟᱠᱟᱜᱼᱟ, ᱟᱫᱚ ᱚᱠᱚᱭ ᱚᱠᱚᱭ ᱧᱩᱛᱩᱢ ᱛᱮᱵᱚᱱ ᱵᱚᱸᱜᱟ ᱟᱠᱟᱜᱼᱟ? ᱯᱩᱭᱞᱩ ᱡᱟᱦᱟᱸ ᱯᱷᱩᱲᱩᱜ ᱠᱟᱱᱟ, ᱢᱟᱨᱟᱝ ᱵᱩᱨᱩ ᱜᱚᱸᱥᱟᱭ, ᱛᱟᱨᱯᱚᱨᱮ ᱥᱟᱹᱨᱤ ᱵᱟᱵᱟ, ᱛᱟᱨᱯᱚᱨᱮ ᱥᱟᱨᱱᱟ ᱟᱭᱳ, ᱟᱨ ᱚᱛ ᱨᱮ ᱡᱟᱦᱟᱸ ᱵᱚᱱ ᱮᱢ ᱟᱠᱟᱱ ᱫᱚ ᱫᱷᱟᱹᱨᱛᱤ ᱟᱭᱳ, ᱩᱱᱤᱭᱟᱜ ᱠᱚᱲᱮ ᱨᱮᱜᱮ ᱢᱮᱱᱟᱜ ᱵᱚᱱᱟ᱾ ᱛᱚᱵᱮ ᱪᱚᱞᱚ, ᱱᱩᱠᱩ ᱜᱮ ᱟᱵᱚ ᱠᱷᱮᱨᱣᱟᱞ ᱵᱚᱝᱥᱚ ᱥᱟᱱᱛᱟᱲ ᱢᱟᱹᱱᱢᱤ ᱫᱚ ᱥᱮᱫᱟᱭ ᱵᱟᱧᱪᱟᱣ ᱰᱟᱦᱟᱨ ᱠᱚ ᱩᱫᱩᱜ ᱟᱵᱚᱱ ᱛᱟᱦᱮᱸᱫ᱾ ᱱᱩᱠᱩ ᱜᱮ ᱟᱬᱜᱚ ᱠᱟᱛᱮ ᱜᱮ ᱯᱤᱞᱪᱩ ᱵᱟᱵᱟ ᱯᱤᱞᱪᱩ ᱟᱭᱳ ᱪᱷᱩᱛ ᱪᱷᱟᱹᱴᱭᱟᱹᱨ ᱠᱟᱹᱢᱤ ᱦᱚᱸᱠᱚ ᱛᱚᱨᱟᱣ ᱟᱠᱟᱜᱼᱟ, ᱢᱟᱹᱡᱷᱤ ᱜᱚᱰᱮᱛ ᱱᱟᱭᱠᱮ ᱛᱤᱸᱜᱩ ᱠᱟᱛᱮ᱾ ᱛᱚᱵᱮ ᱪᱚᱞᱚ, ᱩᱱᱠᱩ ᱞᱟᱹᱜᱤᱫ ᱵᱚᱸᱜᱟ ᱨᱮᱵᱚᱱ ᱠᱷᱚᱡᱚᱜᱼᱟ, ᱩᱱᱤ ᱜᱤᱫᱽᱨᱟᱹ ᱦᱚᱸ ᱵᱚᱸᱜᱟ ᱛᱟᱞᱟ ᱨᱮᱠᱚ ᱢᱮᱥᱟ ᱥᱟᱞᱟᱜ ᱢᱟ, ᱟᱨ ᱱᱟᱯᱟᱭ ᱛᱮ ᱛᱟᱦᱮᱱ ᱢᱟᱭ, ᱡᱤᱵᱚᱱ ᱠᱚ ᱱᱟᱯᱟᱭ ᱛᱟᱦᱮᱱ ᱛᱟᱭ ᱢᱟ, ᱡᱟᱦᱟᱸ ᱱᱤᱢ ᱫᱟᱜ ᱢᱟᱹᱰᱤ ᱵᱚᱱ ᱵᱚᱸᱜᱟ ᱟᱠᱟᱜᱼᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱡᱚᱦᱟᱨ ᱥᱟᱹᱨᱤ ᱵᱟᱵᱟ᱾ ᱡᱚᱦᱟᱨ ᱡᱚᱦᱟᱨ ᱥᱟᱹᱨᱤ ᱵᱟᱵᱟ᱾ ᱡᱚᱦᱟᱨ ᱡᱚᱦᱟᱨ ᱥᱟᱨᱱᱟ ᱟᱭᱳ᱾ ᱡᱚᱦᱟᱨ ᱡᱚᱦᱟᱨ ᱥᱟᱨᱱᱟ ᱟᱭᱳ᱾ ᱥᱤᱨᱡᱚᱱ ᱦᱟᱸᱥᱫᱟ ᱧᱩᱛᱩᱢ ᱛᱮ᱾ ᱥᱤᱨᱡᱚᱱ ᱦᱟᱸᱥᱫᱟ ᱧᱩᱛᱩᱢ ᱛᱮ᱾ ᱦᱚᱭ ᱨᱩᱣᱟᱹᱲ ᱪᱷᱟᱹᱴᱭᱟᱹᱨ ᱧᱩᱛᱩᱢ ᱛᱮ᱾ ᱦᱚᱭ ᱨᱩᱣᱟᱹᱲ ᱪᱷᱟᱹᱴᱭᱟᱹᱨ ᱧᱩᱛᱩᱢ ᱛᱮ᱾ ᱡᱟᱦᱟᱸ ᱱᱤᱢ ᱫᱟᱜ ᱢᱟᱹᱰᱤ ᱞᱮ ᱵᱚᱸᱜᱟ ᱠᱮᱜᱼᱟ᱾ ᱡᱟᱦᱟᱸ ᱱᱤᱢ ᱫᱟᱜ ᱢᱟᱹᱰᱤ ᱞᱮ ᱵᱚᱸᱜᱟ ᱠᱮᱜᱼᱟ᱾ ᱱᱟᱭᱛᱮ ᱱᱟᱯᱟᱭ ᱛᱮ᱾ ᱱᱟᱭᱛᱮ ᱱᱟᱯᱟᱭ ᱛᱮ᱾ ᱟᱛᱟᱝ ᱠᱟᱜ ᱯᱮ᱾ ᱟᱛᱟᱝ ᱠᱟᱜ ᱯᱮ᱾ ᱛᱷᱩᱢ ᱟᱥᱤᱥ ᱮᱢᱟᱭ ᱯᱮ᱾ ᱛᱷᱩᱢ ᱟᱥᱤᱥ ᱮᱢᱟᱭ ᱯᱮ᱾ ᱱᱟᱭ ᱵᱟᱲᱮ ᱱᱟᱯᱟᱭ ᱨᱮ ᱛᱟᱦᱮᱸ ᱠᱚᱜ ᱢᱟ᱾ ᱱᱟᱭ ᱵᱟᱲᱮ ᱱᱟᱯᱟᱭ ᱨᱮ ᱛᱟᱦᱮᱸ ᱠᱚᱜ ᱢᱟ᱾ ᱵᱚᱸᱜᱟ ᱵᱩᱨᱩ ᱛᱟᱞᱟᱨᱮ᱾ ᱵᱚᱸᱜᱟ ᱵᱩᱨᱩ ᱛᱟᱞᱟᱨᱮ᱾ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ᱾ ᱵᱚᱸᱜᱟ ᱵᱩᱨᱩᱣᱟᱜ ᱦᱤᱨᱞᱟᱹ ᱨᱮ᱾ ᱵᱚᱸᱜᱟ ᱵᱩᱨᱩᱣᱟᱜ ᱦᱤᱨᱞᱟᱹ ᱨᱮ᱾ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ᱾ ᱨᱩᱣᱟᱹ ᱦᱟᱹᱥᱩ ᱫᱩᱠ ᱦᱟᱨᱠᱮᱛ᱾ ᱨᱩᱣᱟᱹ ᱦᱟᱹᱥᱩ ᱫᱩᱠ ᱦᱟᱨᱠᱮᱛ᱾ ᱥᱟᱱᱟᱢᱟᱜ ᱪᱟᱵᱟ ᱠᱚᱜ ᱛᱟᱭ ᱢᱟ᱾ ᱥᱟᱱᱟᱢᱟᱜ ᱪᱟᱵᱟ ᱠᱚᱜ ᱛᱟᱭ ᱢᱟ᱾ ᱥᱟᱶᱛᱟ ᱛᱟᱞᱟᱨᱮ᱾ ᱥᱟᱶᱛᱟ ᱛᱟᱞᱟᱨᱮ᱾ ᱥᱚᱢᱟᱡᱽ ᱛᱟᱞᱟᱨᱮ᱾ ᱥᱚᱢᱟᱡᱽ ᱛᱟᱞᱟᱨᱮ᱾ ᱟᱨ ᱠᱚ ᱢᱟᱹᱱᱢᱤ ᱞᱮᱠᱟ᱾ ᱟᱨ ᱠᱚ ᱢᱟᱹᱱᱢᱤ ᱞᱮᱠᱟ᱾ ᱱᱟᱭᱛᱮ ᱱᱟᱯᱟᱭ ᱛᱮ᱾ ᱱᱟᱭᱛᱮ ᱱᱟᱯᱟᱭ ᱛᱮ᱾ ᱛᱟᱦᱮᱸ ᱠᱚᱜ ᱢᱟ᱾ ᱛᱟᱦᱮᱸ ᱠᱚᱜ ᱢᱟ᱾ ᱞᱟᱥᱟᱲᱦᱮᱫ ᱜᱮ ᱜᱚᱰ ᱡᱚᱦᱟᱨ᱾ ᱞᱟᱥᱟᱲᱦᱮᱫ ᱜᱮ ᱜᱚᱰ ᱡᱚᱦᱟᱨ᱾ ᱡᱟᱦᱟᱸ ᱦᱚᱭᱚ ᱨᱩᱣᱟᱹᱲ ᱪᱷᱟᱹᱴᱭᱟᱹᱨ, ᱱᱩᱭ ᱡᱟᱦᱟᱸ ᱜᱤᱫᱽᱨᱟᱹ ᱵᱟᱹᱵᱩ ᱜᱤᱫᱽᱨᱟᱹᱣᱟᱜ ᱪᱷᱟᱹᱴᱭᱟᱹᱨ ᱠᱟᱹᱢᱤ ᱦᱚᱨᱟ ᱛᱮᱦᱮᱧ ᱫᱤᱥᱚᱢ ᱡᱟᱦᱮᱨ ᱜᱟᱲ ᱨᱮ ᱱᱚᱜᱼᱚᱭ ᱦᱩᱭ ᱥᱟᱹᱛᱚᱜ ᱠᱟᱱ ᱛᱟᱵᱚᱱᱟ, ᱱᱚᱜᱼᱚᱭ ᱵᱚᱱ ᱧᱮᱞᱮᱫᱼᱟ᱾ ᱡᱚᱢ ᱢᱮ᱾ ᱡᱚᱢᱟ ᱠᱚ, ᱡᱚᱢᱟ ᱠᱚ᱾ ᱥᱮᱫᱟᱭ ᱦᱚᱸ ᱟᱵᱚ ᱵᱚᱸᱜᱟ ᱵᱩᱨᱩ ᱠᱚ ᱞᱟᱹᱭ ᱦᱚᱴᱚᱣᱟᱜ ᱵᱚᱱ ᱛᱟᱦᱮᱸᱫ, ᱡᱟᱱᱟᱢ ᱯᱚᱨᱮ ᱩᱱᱤ ᱜᱤᱫᱽᱨᱟᱹ ᱫᱚᱠᱚ ᱡᱚᱢ ᱦᱚᱪᱚᱭᱮᱭᱟ, ᱵᱷᱮᱠᱥᱤᱱ ᱞᱮᱠᱟᱭ ᱠᱟᱹᱢᱤ ᱠᱮᱭᱟ᱾ ᱟᱨ ᱪᱮᱫ ᱨᱩᱣᱟᱹ ᱦᱟᱹᱥᱩ ᱦᱚᱸ ᱵᱟᱝ ᱦᱩᱭ ᱟᱠᱚᱣᱟ, ᱞᱟᱡ ᱦᱟᱹᱥᱩ, ᱰᱟᱸᱰᱟ ᱦᱟᱹᱥᱩ, ᱜᱚᱱᱴᱷᱮ ᱦᱟᱹᱥᱩ᱾ ᱴᱷᱤᱠ ᱜᱮᱭᱟ ᱢᱟ᱾ ᱡᱚᱦᱟᱨ ᱜᱮ ᱫᱤᱥᱚᱢ ᱦᱚᱲ ᱠᱚ, ᱱᱚᱜᱼᱚᱭ ᱵᱚᱱ ᱧᱮᱞᱮᱫ ᱱᱚᱰᱮ ᱡᱟᱦᱟᱸ ᱠᱟᱡᱽ ᱠᱟᱹᱢᱤ ᱦᱩᱭ ᱥᱟᱹᱛ ᱮᱱᱟ᱾ ᱱᱚᱰᱮ ᱡᱟᱦᱟᱸ ᱵᱚᱱ ᱧᱮᱞᱮᱜᱼᱟ ᱵᱚᱸᱜᱟ ᱥᱟᱨᱡᱚᱢ ᱫᱟᱨᱮ ᱵᱩᱴᱟᱹ, ᱡᱟᱦᱟᱸ ᱥᱟᱨᱡᱚᱢ ᱫᱟᱨᱮ ᱵᱩᱴᱟᱹ ᱨᱮ ᱟᱵᱚ ᱥᱟᱱᱛᱟᱲ ᱵᱚᱸᱜᱟ ᱵᱩᱨᱩ ᱫᱚᱠᱚ ᱟᱬᱜᱚᱱ ᱛᱟᱵᱚᱱᱟ᱾ ᱟᱫᱚ ᱩᱱᱠᱩ ᱥᱟᱹᱠᱷᱤ ᱥᱟᱢᱟᱝ ᱨᱮᱜᱮ ᱱᱚᱰᱮ ᱵᱚᱱ ᱧᱮᱞᱮᱫ ᱠᱤᱱᱟ ᱡᱟᱦᱟᱸ ᱦᱟᱸᱥᱞᱤ ᱵᱟᱵᱟ, ᱦᱟᱸᱥᱞᱤ ᱟᱭᱳ, ᱡᱟᱦᱟᱸ ᱠᱷᱚᱱ ᱟᱵᱚ ᱠᱷᱮᱨᱣᱟᱞ ᱵᱚᱝᱥᱚ ᱥᱟᱱᱛᱟᱲ ᱢᱟᱹᱱᱢᱤ ᱵᱤᱨᱟᱹᱫᱟᱹᱞᱤ ᱠᱚ ᱛᱮᱦᱮᱧ ᱵᱚᱱ ᱦᱮᱡ ᱟᱹᱜᱩ ᱟᱠᱟᱱᱟ᱾ ᱯᱤᱞᱪᱩ ᱵᱟᱵᱟ, ᱯᱤᱞᱪᱩ ᱟᱭᱳ ᱠᱷᱚᱱᱟᱜ ᱟᱵᱚ ᱡᱟᱦᱟᱸ ᱥᱟᱱᱛᱟᱲ ᱢᱟᱹᱱᱢᱤ, ᱠᱷᱮᱨᱣᱟᱞ ᱵᱚᱝᱥᱚ ᱢᱟᱹᱱᱢᱤ ᱠᱚ, ᱟᱫᱚ ᱱᱩᱠᱩ ᱥᱟᱹᱠᱷᱤ ᱥᱟᱢᱟᱝ ᱨᱮᱜᱮ ᱡᱟᱦᱟᱸ ᱥᱤᱨᱡᱚᱱᱤᱭᱟᱜ ᱡᱟᱦᱟᱸ ᱛᱷᱟᱱ ᱴᱷᱟᱶ, ᱚᱱᱟ ᱥᱟᱹᱠᱷᱤ ᱥᱟᱢᱟᱝ ᱨᱮᱜᱮ ᱛᱮᱦᱮᱧ ᱟᱹᱰᱤ ᱢᱟᱨᱟᱝ ᱢᱤᱫ ᱫᱷᱚᱨᱚᱢ ᱠᱟᱹᱢᱤ ᱦᱩᱭᱱᱟ, ᱡᱟᱦᱟᱸ ᱪᱷᱩᱛ ᱪᱷᱟᱹᱴᱭᱟᱹᱨ ᱠᱟᱹᱢᱤ ᱦᱚᱨᱟ᱾ ᱟᱨ ᱱᱚᱜᱼᱚ ᱱᱚᱰᱮ ᱵᱚᱱ ᱧᱮᱞᱮᱜᱼᱟ, ᱱᱚᱰᱮ ᱱᱤᱢ ᱫᱟᱜ ᱢᱟᱹᱰᱤ ᱵᱚᱸᱜᱟ ᱟᱠᱟᱱᱟ, ᱡᱟᱦᱟᱸ ᱱᱤᱢ ᱫᱟᱜ ᱢᱟᱹᱰᱤ ᱵᱚᱸᱜᱟ ᱠᱟᱛᱮ ᱜᱮ, ᱟᱫᱚ ᱱᱚᱣᱟ ᱠᱟᱹᱢᱤ ᱦᱚᱨᱟ ᱫᱚ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱡᱟᱱᱟᱢ ᱛᱚᱨᱟ ᱪᱷᱩᱛ ᱪᱷᱟᱹᱴᱭᱟᱹᱨ ᱠᱟᱹᱢᱤ ᱛᱚᱨᱟᱜᱼᱟ᱾ ᱟᱨ 5 ᱢᱟᱦᱟ ᱨᱮ, ᱡᱷᱚᱛᱚ ᱜᱮᱵᱚᱱ ᱵᱟᱲᱟᱭᱟ, 5 ᱢᱟᱦᱟ ᱨᱮᱵᱚᱱ ᱪᱷᱟᱹᱴᱭᱟᱹᱨᱚᱜᱼᱟ᱾ ᱮᱵᱚᱝ 5 ᱢᱟᱦᱟ ᱨᱮᱜᱮ ᱥᱮᱫᱟᱭ ᱫᱚ ᱵᱩᱠᱟᱹ ᱧᱩᱨᱦᱟᱹ ᱠᱚᱜ ᱛᱟᱠᱚᱣᱟ᱾ ᱡᱚᱠᱷᱚᱱ ᱜᱮ ᱵᱩᱠᱟᱹ ᱧᱩᱨ ᱠᱚᱜᱼᱟ, ᱡᱮ ᱦᱤᱞᱳᱜ ᱜᱮ ᱵᱩᱠᱟᱹ ᱧᱩᱨ ᱠᱚᱜᱼᱟ, ᱩᱱ ᱦᱤᱞᱳᱜ ᱜᱮ ᱡᱟᱦᱟᱸ ᱫᱷᱟᱹᱭ ᱦᱟᱲᱟᱢ ᱫᱷᱟᱹᱭ ᱵᱩᱲᱦᱤ ᱥᱟᱵ ᱠᱤᱱᱟ ᱠᱚ, ᱡᱟᱦᱟᱸ ᱫᱷᱚᱨᱚᱢ ᱠᱟᱹᱢᱤᱭᱟᱹ, ᱥᱮᱫᱟᱭ ᱫᱚ ᱢᱟᱹᱡᱷᱤ ᱜᱚᱰᱮᱛ ᱜᱮ ᱚᱱᱟ ᱠᱚ ᱠᱟᱹᱢᱤ ᱠᱮᱭᱟ᱾ ᱠᱷᱩᱫ ᱢᱟᱹᱡᱷᱤ ᱵᱟᱵᱟ ᱜᱮ ᱫᱷᱟᱹᱭ ᱦᱟᱲᱟᱢ ᱠᱚ ᱥᱟᱵ ᱞᱮᱫᱮᱭᱟ, ᱥᱮ ᱢᱟᱹᱡᱷᱤ ᱟᱭᱳ ᱜᱮ ᱫᱷᱟᱹᱭ ᱵᱩᱲᱦᱤ ᱠᱚ ᱥᱟᱵ ᱞᱮᱫᱮᱭᱟ, ᱠᱷᱩᱫ ᱵᱚᱸᱜᱟ ᱵᱩᱨᱩ ᱠᱚ ᱥᱟᱵ ᱞᱮᱫ ᱠᱚᱣᱟ᱾ ᱛᱚ ᱚᱱᱠᱟ ᱜᱮ ᱛᱮᱦᱮᱧ ᱱᱚᱰᱮ ᱫᱤᱥᱚᱢ ᱡᱟᱦᱮᱨ ᱜᱟᱲ ᱨᱮ ᱵᱚᱸᱜᱟ ᱵᱩᱨᱩ ᱠᱚ ᱥᱟᱵ ᱟᱠᱟᱫ ᱠᱚᱣᱟ᱾ ᱟᱹᱞᱤᱧ ᱡᱟᱦᱟᱸᱭ ᱫᱤᱥᱚᱢ ᱱᱟᱭᱠᱮ ᱠᱚ ᱥᱟᱵ ᱟᱠᱟᱫ ᱞᱤᱧᱟ, ᱥᱮ ᱢᱟᱹᱡᱷᱤ ᱵᱟᱵᱟ ᱢᱟᱹᱡᱷᱤ ᱟᱭᱳ ᱱᱚᱰᱮᱱ ᱠᱤᱱ ᱡᱟᱦᱟᱸᱭ ᱢᱮᱱᱟᱜ ᱠᱤᱱᱟ, ᱱᱩᱠᱤᱱ ᱦᱚᱸ ᱢᱟᱹᱡᱷᱤ ᱵᱟᱵᱟ ᱢᱟᱹᱡᱷᱤ ᱟᱭᱳ ᱠᱤᱱ ᱠᱟᱹᱢᱤᱭᱮᱫᱼᱟ, ᱥᱟᱶᱛᱮ ᱫᱷᱟᱹᱭ ᱦᱟᱲᱟᱢ ᱫᱷᱟᱹᱭ ᱵᱩᱲᱦᱤ ᱠᱤᱱ ᱠᱟᱹᱢᱤᱭᱮᱫᱼᱟ᱾ ᱚᱱᱠᱟ ᱜᱮ ᱵᱚᱸᱜᱟ ᱵᱩᱨᱩᱣᱟᱜ ᱡᱟᱦᱟᱸ ᱮᱢ ᱪᱟᱞ ᱡᱟᱦᱟᱸᱭ ᱠᱟᱹᱢᱤ ᱦᱚᱨᱟ, ᱛᱮᱦᱮᱧ ᱱᱩᱭ ᱜᱤᱫᱽᱨᱟᱹ ᱡᱟᱦᱟᱸᱭ ᱠᱟᱱᱟᱭ, ᱛᱮᱦᱮᱧ 10 ᱵᱚᱪᱷᱚᱨ ᱦᱩᱭ ᱟᱠᱟᱱᱟᱭ᱾ ᱛᱮᱦᱮᱧ ᱱᱩᱭᱟᱜ ᱠᱟᱹᱢᱤ 5 ᱢᱟᱦᱟ ᱨᱮ ᱡᱟᱦᱟᱸ ᱪᱷᱩᱛ ᱪᱷᱟᱹᱴᱭᱟᱹᱨ ᱠᱟᱹᱢᱤ ᱦᱩᱭ ᱠᱟᱛᱷᱟ, ᱛᱮᱦᱮᱧ ᱚᱱᱟ ᱠᱚ ᱵᱟᱝ ᱦᱩᱭ ᱟᱠᱟᱱᱟ᱾ ᱱᱚᱰᱮ ᱠᱚ ᱨᱟᱜ ᱦᱚᱢᱚᱨ ᱟᱠᱟᱫᱼᱟ ᱠᱤᱱ, ᱡᱟᱦᱟᱸᱭ ᱮᱸᱜᱟᱛ ᱠᱟᱱᱟᱭ, ᱦᱚᱯᱚᱱ ᱡᱟᱞᱟ᱾ ᱛᱮᱦᱮᱧ ᱡᱟᱦᱟᱸ ᱨᱮᱜᱮ ᱥᱟᱶᱛᱟ ᱛᱟᱞᱟᱨᱮ ᱵᱚᱸᱜᱟ ᱩᱢᱩᱞ ᱨᱮ ᱛᱟᱦᱮᱱ ᱢᱟ, ᱩᱱᱤ ᱜᱤᱫᱽᱨᱟᱹ ᱱᱟᱯᱟᱭ ᱨᱮ ᱛᱟᱦᱮᱱ ᱢᱟ, ᱵᱮᱥ ᱨᱮ ᱛᱟᱦᱮᱱ ᱢᱟ, ᱚᱱᱟ ᱠᱷᱟᱹᱛᱤᱨ ᱛᱮᱦᱮᱧ ᱱᱚᱰᱮ ᱨᱟᱜ ᱦᱚᱢᱚᱨ ᱞᱮᱫ ᱠᱷᱟᱹᱛᱤᱨ ᱜᱮ ᱦᱟᱸᱜ ᱱᱚᱜᱼᱚ ᱱᱚᱰᱮ ᱵᱚᱱ ᱧᱮᱞᱮᱜᱼᱟ, ᱱᱤᱢ ᱫᱟᱜ ᱢᱟᱹᱰᱤ ᱡᱟᱦᱟᱸ ᱵᱚᱸᱜᱟ ᱟᱠᱟᱱᱟ, ᱱᱤᱢ ᱫᱟᱜ ᱢᱟᱹᱰᱤ ᱵᱚᱸᱜᱟ ᱠᱟᱛᱮ ᱜᱮ ᱧᱩᱛᱩᱢ ᱦᱚᱸ ᱪᱷᱟᱹᱴᱭᱟᱹᱨ ᱦᱩᱭᱱᱟ ᱡᱷᱚᱛᱚ ᱦᱚᱲ ᱥᱟᱢᱟᱝ ᱨᱮᱜᱮ᱾ ᱟᱨ ᱵᱚᱸᱜᱟ ᱵᱩᱨᱩ ᱴᱷᱮᱱ ᱵᱚᱸᱜᱟ ᱫᱟᱲᱮ ᱠᱚᱭ ᱦᱩᱭᱱᱟ, ᱵᱚᱸᱜᱟ ᱩᱢᱩᱞ ᱟᱡ ᱥᱟᱶᱨᱮ ᱛᱟᱦᱮᱱ ᱢᱟ, ᱱᱟᱯᱟᱭ ᱨᱮ ᱛᱟᱦᱮᱱ ᱢᱟ, ᱟᱨ ᱠᱚ ᱢᱟᱹᱱᱢᱤ ᱞᱮᱠᱟ ᱥᱟᱶᱛᱟ ᱛᱟᱞᱟᱨᱮ ᱛᱟᱦᱮᱸ ᱫᱟᱲᱮᱭᱟᱜ ᱢᱟ᱾ ᱚᱱᱟ ᱠᱷᱟᱹᱛᱤᱨ ᱜᱮ ᱱᱚᱣᱟ ᱱᱚᱰᱮ ᱠᱟᱹᱢᱤ ᱦᱚᱨᱟ ᱦᱩᱭᱱᱟ᱾ ᱟᱨ ᱚᱱᱟ ᱱᱤᱢ ᱫᱟᱜ ᱢᱟᱹᱰᱤ ᱜᱮ ᱟᱡ ᱦᱚᱸ ᱧᱩ ᱦᱚᱪᱚᱭᱮᱱᱟ, ᱦᱩᱭᱱᱟ᱾ ᱟᱨ ᱚᱱᱟ ᱥᱟᱶ ᱛᱮᱜᱮ ᱛᱮᱦᱮᱧ ᱱᱚᱰᱮ ᱡᱟᱦᱟᱸ ᱛᱤᱱᱟᱹᱜ ᱫᱤᱥᱚᱢ ᱢᱟᱹᱱᱢᱤ ᱠᱚ ᱦᱮᱡ ᱟᱠᱟᱱᱟ, ᱟᱵᱚ ᱥᱟᱱᱛᱟᱲ ᱵᱚᱭᱦᱟ ᱠᱚ, ᱩᱱᱠᱩ ᱦᱚᱸ ᱡᱷᱚᱛᱚ ᱡᱟᱦᱟᱸ ᱱᱤᱢ ᱫᱟᱜ ᱥᱟᱨᱮᱡ ᱢᱟᱹᱰᱤ, ᱚᱱᱟ ᱡᱷᱚᱛᱚ ᱜᱮᱠᱚ ᱡᱚᱢ ᱧᱩᱭᱟ ᱦᱟᱸᱜ, ᱡᱚᱢ ᱧᱩᱭᱟᱞᱮ ᱦᱟᱸᱜ᱾ ᱦᱳᱭ, ᱢᱟ ᱮᱱᱠᱷᱟᱱ ᱡᱚᱦᱟᱨ ᱜᱮ᱾ ᱦᱳᱭ, ᱢᱟ ᱥᱟᱱᱟᱢ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱧᱮᱞ ᱥᱟᱸᱜᱮ ᱠᱮᱜᱼᱟ ᱵᱚᱱ ᱥᱚᱨᱢᱤᱞᱟ ᱦᱮᱢᱵᱨᱚᱢ ᱦᱟᱸᱥᱫᱟ, ᱡᱟᱦᱟᱸᱭ ᱫᱚ ᱱᱩᱭ ᱥᱚᱨᱢᱤᱞᱟ ᱫᱤᱫᱤᱭᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ, ᱢᱮᱱᱫᱚ ᱟᱡᱨᱮᱱ ᱜᱤᱫᱽᱨᱟᱹᱣᱟᱜ ᱡᱟᱦᱟᱸ ᱛᱚᱨᱟᱣ ᱦᱩᱭᱱᱟ ᱵᱟᱦᱟ ᱜᱟᱲ ᱨᱮ᱾ ᱟᱨ ᱱᱚᱰᱮ ᱥᱟᱹᱨᱤᱜᱮ ᱟᱹᱰᱤᱜᱟᱱ ᱜᱮ ᱥᱟᱨᱦᱟᱣ᱾ ᱥᱟᱶᱛᱟ ᱨᱮᱱ ᱢᱟ ᱢᱮᱱᱟᱜ ᱠᱚᱛᱟ ᱵᱚᱱ ᱜᱮᱭᱟ ᱢᱟᱹᱡᱷᱤ ᱱᱟᱭᱠᱮ, ᱢᱮᱱᱠᱷᱟᱱ ᱡᱟᱦᱟᱸᱭ ᱠᱚᱣᱟᱜ ᱠᱟᱹᱢᱤ ᱠᱟᱱᱟ ᱩᱱᱠᱩ ᱵᱟᱠᱚ ᱛᱚᱨᱟᱣ ᱫᱟᱲᱮ ᱟᱠᱟᱫᱼᱟ ᱚᱠᱟ ᱞᱮᱠᱟ ᱠᱟᱨᱚᱱ ᱛᱮ ᱪᱚᱝ᱾ ᱢᱮᱱᱠᱷᱟᱱ ᱛᱮᱦᱮᱧ ᱱᱚᱰᱮ ᱵᱟᱦᱟ ᱜᱟᱲ ᱨᱮᱱ ᱢᱟᱹᱡᱷᱤ ᱵᱟᱵᱟ, ᱱᱟᱭᱠᱮ ᱵᱟᱵᱟ ᱥᱟᱶᱨᱮ ᱟᱡᱨᱮᱱ ᱡᱟᱦᱟᱸ ᱛᱤᱱᱟᱹᱜ ᱜᱩᱱᱤ ᱜᱩᱨᱤᱵ ᱠᱚ ᱢᱮᱱᱟᱜ ᱠᱚᱣᱟ, ᱚᱱᱟ ᱥᱟᱶᱛᱮ ᱱᱚᱰᱮ ᱮᱥᱴᱤ ᱵᱚᱭᱦᱟ ᱢᱮᱱᱟᱭᱟ, ᱥᱟᱶᱛᱮ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ, ᱥᱟᱱᱟᱢ ᱠᱚ ᱥᱟᱹᱠᱷᱤ ᱥᱚᱵᱷᱟ ᱠᱟᱛᱮᱫ ᱟᱞᱮ ᱠᱚᱣᱟᱜ ᱢᱮᱫ ᱥᱟᱢᱟᱝ ᱨᱮ, ᱢᱮᱱᱫᱚ ᱫᱤᱥᱚᱢ ᱦᱚᱲᱟᱜ ᱢᱮᱫ ᱥᱟᱢᱟᱝ ᱨᱮ, ᱫᱤᱥᱚᱢ ᱦᱚᱲᱟᱜ ᱡᱟᱦᱟᱸ ᱟᱵᱚ ᱥᱟᱶᱛᱟ ᱨᱮᱱᱟᱜ ᱡᱟᱦᱟᱸ ᱠᱚᱵᱚᱱ ᱠᱟᱹᱢᱤᱭᱟ, ᱱᱚᱣᱟ ᱥᱮᱨᱣᱟ ᱟᱞᱮ ᱡᱟᱦᱟᱸ ᱦᱤᱨᱤᱡ ᱯᱟᱹᱥᱤᱨ ᱛᱟᱦᱮᱸ ᱠᱟᱱᱟ ᱤᱴᱟᱹᱝ ᱡᱷᱟᱲᱟᱝ, ᱱᱚᱣᱟ ᱞᱮ ᱥᱟᱵ ᱨᱟᱠᱟᱵ ᱠᱮᱜᱼᱟ᱾ ᱱᱚᱣᱟ ᱞᱟᱹᱜᱤᱫ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱱᱚᱝᱠᱟᱱᱟᱜ ᱠᱟᱹᱢᱤ ᱨᱮ ᱡᱟᱦᱟᱸᱭ ᱫᱚ ᱩᱱᱫᱤᱱ ᱠᱷᱚᱡ ᱮᱸᱜᱟᱛᱟᱜ ᱡᱟᱦᱟᱸ ᱫᱟᱭᱤᱛᱛᱚ ᱛᱟᱦᱮᱸ ᱠᱟᱱ ᱛᱟᱭᱟ, ᱢᱮᱱᱫᱚ ᱟᱠᱚ ᱜᱟᱨᱡᱮᱱ ᱠᱚᱣᱟᱜ ᱡᱟᱦᱟᱸ ᱫᱟᱭᱤᱛᱛᱚ ᱛᱟᱦᱮᱸ ᱠᱟᱱᱟ, ᱚᱱᱟ ᱵᱟᱝ ᱠᱚ ᱯᱩᱨᱟᱹᱣ ᱫᱟᱲᱮᱭᱟᱜ ᱠᱟᱱ ᱛᱟᱦᱮᱸ ᱠᱟᱱᱟ᱾ ᱟᱛᱨᱟ ᱠᱟᱹᱢᱤ ᱛᱮᱦᱮᱧ ᱟᱞᱮ ᱠᱚ, ᱢᱮᱱᱫᱚ ᱫᱤᱥᱚᱢ ᱦᱚᱲᱟᱜ ᱡᱟᱦᱟᱸ ᱟᱵᱚᱣᱟᱜ ᱠᱟᱹᱢᱤ ᱞᱮᱠ ᱠᱟᱱ ᱛᱟᱵᱚᱱᱟ, ᱱᱚᱣᱟ ᱟᱞᱮ ᱠᱚ ᱥᱟᱢᱟᱝ ᱨᱮ ᱱᱚᱣᱟ ᱧᱮᱞ ᱥᱟᱸᱜᱮ ᱠᱮᱜᱼᱟ ᱞᱮ, ᱱᱚᱣᱟ ᱞᱟᱹᱜᱤᱫ ᱟᱹᱰᱤ ᱨᱟᱹᱥᱠᱟᱹ ᱞᱮ ᱵᱩᱡᱷᱟᱹᱣᱮᱜᱼᱟ, ᱨᱟᱹᱥᱠᱟᱹ ᱞᱮ ᱟᱴᱠᱟᱨᱮᱜᱼᱟ ᱡᱮ ᱱᱚᱝᱠᱟᱱᱟᱜ ᱠᱟᱹᱢᱤ ᱛᱚᱨᱟᱣ ᱫᱟᱲᱮᱭᱟᱫᱟ ᱵᱚᱱ ᱢᱮᱱᱛᱮ, ᱱᱩᱭ ᱦᱚᱸ ᱵᱚᱸᱜᱟ ᱩᱢᱩᱞ ᱨᱮ ᱥᱮ ᱱᱩᱭ ᱦᱚᱸ ᱟᱵᱚᱣᱟᱜ ᱥᱮᱨᱣᱟ ᱛᱟᱞᱟ ᱨᱮᱵᱚᱱ ᱫᱚᱦᱚ ᱠᱟᱫᱮᱭᱟ ᱢᱮᱱᱛᱮ, ᱱᱚᱣᱟ ᱟᱹᱰᱤ ᱢᱟᱨᱟᱝ ᱨᱟᱹᱥᱠᱟᱹ ᱵᱩᱡᱷᱟᱹᱣ ᱮᱱᱟ᱾ ᱟᱨ ᱵᱤᱥᱮᱥ ᱠᱟᱭᱛᱮ ᱥᱯᱮᱥᱟᱞᱤ thanks ᱟᱵᱚ ᱱᱚᱰᱮ ᱱᱟᱭᱠᱮ ᱵᱟᱵᱟ ᱟᱨ ᱢᱟᱹᱡᱷᱤ ᱵᱟᱵᱟ ᱵᱚᱱ ᱮᱢᱟ ᱠᱤᱱ ᱜᱮᱭᱟ, ᱪᱮᱫᱟᱜ ᱥᱮ ᱵᱟᱲᱟᱭᱟᱵᱚᱱ ᱡᱟᱦᱟᱸᱴᱟᱜ ᱟᱹᱛᱩ ᱨᱮᱜᱮ ᱡᱟᱦᱟᱸ ᱮᱴᱟᱜ ᱥᱟᱶᱛᱟ ᱨᱮᱵᱚᱱ ᱧᱮᱞᱟ ᱡᱮ ᱵᱟᱝᱢᱟ ᱡᱟᱦᱟᱸᱭ ᱵᱟᱢᱵᱲᱮ ᱟᱛᱮᱫ ᱠᱚ ᱯᱩᱡᱟᱹᱭᱟ, ᱦᱳᱭᱛᱳ ᱱᱩᱭ ᱵᱟᱢᱵᱲᱮ ᱫᱚ ᱵᱟᱭ ᱜᱟᱱᱚᱜ ᱠᱟᱱᱟ, ᱟᱨ ᱢᱤᱫᱴᱮᱱ ᱵᱟᱢᱵᱲᱮ ᱠᱚ ᱱᱮᱣᱛᱟ ᱠᱮᱫᱮ ᱜᱮ᱾ ᱢᱮᱱᱠᱷᱟᱱ ᱟᱵᱚᱣᱟᱜ ᱥᱮᱨᱣᱟ ᱨᱮᱫᱚ ᱚᱱᱠᱟ ᱵᱟᱹᱱᱩᱜᱼᱟ᱾ ᱡᱟᱦᱟᱸ ᱩᱨᱤᱡ ᱜᱮᱛᱟ ᱵᱚᱱᱟ, ᱢᱮᱛᱟᱭᱟᱠᱚ ᱩᱱᱤ ᱢᱟᱹᱡᱷᱤ ᱢᱟ ᱵᱟᱭ ᱛᱚᱨᱟᱣ ᱮᱫᱟ, ᱟᱢᱨᱮᱱ ᱢᱟᱹᱡᱷᱤ ᱠᱟᱱᱟᱭ, ᱩᱱᱤ ᱟᱛᱮᱫ ᱛᱚᱨᱟᱣ ᱢᱮ᱾ ᱩᱱᱤ ᱦᱚᱸᱭ ᱢᱮᱛᱟᱭᱟ, ᱟᱢᱨᱮᱱ ᱢᱟᱹᱡᱷᱤ ᱠᱟᱱᱟᱭ, ᱩᱱᱤ ᱟᱛᱮᱫ ᱛᱚᱨᱟᱣ ᱢᱮ, ᱤᱧ ᱫᱚ ᱪᱮᱫᱟᱜ ᱤᱧ ᱛᱚᱨᱟᱣ ᱠᱟᱛᱟᱢᱟ? ᱢᱮᱱᱠᱷᱟᱱ ᱱᱚᱰᱮ ᱡᱟᱦᱟᱸ ᱞᱮᱠᱟ ᱜᱮ ᱨᱟᱜ ᱞᱮᱜᱼᱟᱭ, ᱢᱮᱱᱠᱷᱟᱱ ᱚᱱᱟ ᱨᱟᱜ ᱦᱚᱢᱚᱨ ᱟᱸᱡᱚᱢ ᱠᱟᱛᱮᱫ ᱱᱟᱭᱠᱮ ᱵᱟᱵᱟ, ᱢᱟᱹᱡᱷᱤ ᱵᱟᱵᱟ, ᱚᱱᱟ ᱡᱟᱦᱟᱸ ᱜᱩᱜᱩ ᱵᱷᱟᱹᱨᱭᱟᱹ ᱟᱹᱠᱤᱱ ᱱᱚᱰᱮ ᱠᱤᱱ ᱨᱟᱣᱟᱞ ᱠᱮᱜᱼᱟ᱾ ᱱᱚᱣᱟ ᱫᱚ ᱫᱤᱥᱚᱢ ᱦᱚᱲᱟᱜ ᱠᱟᱹᱢᱤ ᱞᱮ ᱠᱟᱹᱢᱤ ᱠᱮᱜᱼᱟ᱾ ᱛᱚ ᱮᱥᱴᱤ ᱵᱚᱭᱦᱟ, ᱢᱟᱥᱮ ᱱᱚᱣᱟ ᱛᱮᱦᱮᱧᱟᱜ ᱠᱟᱹᱢᱤ ᱨᱮ ᱟᱢᱟᱜ ᱮᱠᱥᱯᱤᱨᱤᱭᱮᱱᱥ ᱛᱷᱚᱲᱟ ᱚᱱᱛᱚᱨ ᱡᱟᱯᱟᱜ ᱠᱷᱚᱱ ᱚᱠᱟ ᱞᱮᱠᱟᱢ ᱵᱩᱡᱷᱟᱹᱣᱮᱫᱼᱟ, ᱛᱷᱚᱲᱟ ᱠᱟᱹᱴᱤᱡ? ᱮᱠᱥᱯᱤᱨᱤᱭᱮᱱᱥ ᱫᱚ ᱟᱫᱚ ᱪᱮᱫ ᱤᱧ ᱢᱮᱱᱟ, ᱢᱟᱱᱮ ᱥᱟᱹᱨᱤ ᱠᱟᱛᱷᱟ ᱱᱚᱣᱟ ᱡᱟᱭᱜᱟ ᱨᱮ ᱩᱯᱚᱥᱛᱷᱤᱛ ᱠᱟᱛᱮ ᱤᱧ ᱦᱚᱸ ᱟᱹᱰᱤ ᱵᱮᱥᱤᱧ ᱵᱩᱡᱷᱟᱹᱣ ᱮᱫᱟ᱾ ᱪᱮᱫᱟᱜ ᱟᱞᱮᱨᱮᱱ ᱡᱟᱦᱟᱸ ᱛᱤᱱᱟᱹᱜ ᱠᱚ ᱦᱮᱡ ᱡᱚᱴᱟᱣ ᱟᱠᱟᱱ ᱥᱟᱱᱟᱢ ᱠᱚᱜᱮ ᱵᱮᱥ ᱞᱮ ᱵᱩᱡᱷᱟᱹᱣ ᱮᱫᱟ ᱠᱤ ᱟᱫᱚ ᱱᱚᱣᱟ ᱫᱚ ᱟᱯᱮᱭᱟᱜ ᱱᱚᱡᱚᱨ ᱨᱮ ᱪᱮᱫ ᱞᱮᱠᱟᱱ ᱠᱟᱹᱢᱤ ᱚᱱᱟ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱟᱞᱮᱭᱟᱜ ᱢᱚᱱᱮ ᱫᱚ ᱠᱟᱹᱴᱤᱡ ᱡᱟᱹᱥᱛᱤ ᱢᱟᱨᱟᱝ ᱧᱚᱜ ᱞᱮ ᱠᱟᱹᱢᱤᱭᱮᱫᱟ ᱢᱚᱱᱮᱭᱮᱫᱟᱹᱧ ᱟᱨᱠᱤ᱾ ᱥᱯᱮᱥᱟᱞ thanks ᱤᱧ ᱮᱢᱟ ᱠᱚᱣᱟ ᱠᱤ ᱱᱚᱰᱮ ᱨᱮᱱ ᱱᱟᱭᱠᱮ ᱵᱟᱵᱟ, ᱛᱟᱨᱯᱚᱨᱮ ᱢᱟᱹᱡᱷᱤ ᱵᱟᱵᱟ, ᱡᱟᱦᱟᱸ ᱛᱤᱱᱟᱹᱜ ᱜᱮ ᱢᱮᱢᱵᱟᱨᱥ ᱠᱚ ᱢᱮᱱᱟᱜ ᱠᱚᱣᱟ ᱱᱚᱰᱮ, ᱛᱚ ᱩᱱᱠᱩ ᱜᱮ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱥᱟᱨᱦᱟᱣ ᱮᱢ ᱠᱟᱛᱮ ᱨᱮᱦᱚᱸ ᱦᱚᱭᱛᱳ ᱚᱱᱟ ᱥᱟᱨᱦᱟᱣ ᱤᱭᱟᱹᱴᱟᱜ ᱵᱟᱝ ᱪᱟᱵᱟᱜ ᱠᱟᱱᱟ᱾ ᱟᱫᱚ ᱪᱮᱫ ᱞᱮᱠᱟ, ᱟᱨ ᱥᱟᱶᱛᱮ ᱟᱵᱚᱭᱤᱡ ᱢᱮᱱᱟᱭ ᱜᱮᱭᱟ ᱨᱟᱢᱞᱟᱞ ᱫᱟ, ᱵᱟᱰᱟᱭ ᱜᱮᱭᱟ ᱯᱮ ᱛᱚ, ᱦᱮᱸ ᱥᱮ? ᱛᱚ ᱟᱨ ᱵᱤᱥᱮᱥ ᱠᱚᱨᱮ ᱟᱨ ᱢᱤᱫᱴᱟᱝ ᱠᱟᱛᱷᱟᱧ ᱞᱟᱹᱭ ᱦᱚᱪᱚᱭᱮᱫᱟ, ᱡᱟᱹᱥᱛᱤ ᱫᱚ ᱵᱟᱝᱟ, ᱢᱩᱪᱟᱹᱫ ᱠᱟᱛᱷᱟ, ᱡᱟᱦᱟᱸ ᱟᱹᱛᱩ ᱨᱮᱱᱟᱜ ᱵᱤᱨᱡᱚᱱ ᱵᱟᱹᱵᱩ ᱡᱟᱱᱟᱢ ᱞᱮᱱᱟ, ᱛᱚ ᱚᱱᱟ ᱟᱹᱛᱩ ᱨᱮᱱ ᱢᱟᱹᱡᱷᱤ ᱵᱟᱵᱟ, ᱦᱚᱭᱛᱳ ᱱᱚᱣᱟ ᱠᱟᱛᱷᱟ ᱟᱸᱡᱚᱢ ᱛᱮ ᱱᱟᱜ ᱠᱟᱹᱴᱤᱡ ᱠᱷᱟᱨᱟᱯ ᱯᱮ ᱵᱩᱡᱷᱟᱹᱣᱟ, ᱠᱤᱱᱛᱩ ᱟᱹᱞᱤᱧ ᱢᱟ ᱞᱟᱦᱟ ᱪᱮᱫᱠᱟ ᱛᱟᱭᱱᱚᱢ ᱦᱚᱸ ᱚᱱᱠᱟᱱ ᱜᱮ ᱛᱟᱹᱞᱤᱧᱟ, ᱦᱮᱸ ᱥᱮ᱾ ᱛᱚ ᱟᱫᱚᱞᱤᱧ ᱞᱟᱹᱭ ᱥᱚᱡᱷᱮᱭᱟ, ᱡᱟᱦᱟᱸ ᱫᱚ ᱮᱱᱛᱮᱫ ᱡᱟᱦᱟᱸ ᱟᱹᱛᱩ ᱨᱮ ᱢᱤᱫᱴᱟᱝ ᱜᱤᱫᱽᱨᱟᱹᱣᱟᱜ ᱪᱷᱩᱛ ᱪᱷᱟᱹᱴᱭᱟᱹᱨ ᱵᱟᱝ ᱦᱩᱭ ᱠᱟᱱᱟ, ᱛᱚ ᱚᱱᱟ ᱟᱹᱛᱩ ᱨᱮᱫᱚ ᱪᱮᱫ ᱞᱮᱠᱟ ᱛᱮᱯᱮ ᱵᱟᱦᱟᱜ ᱠᱟᱱᱟ ᱯᱮ, ᱥᱚᱦᱨᱟᱭᱚᱜ ᱠᱟᱱᱟ ᱯᱮ, ᱢᱟᱱᱮ ᱪᱮᱫ ᱞᱮᱠᱟᱛᱮ ᱯᱚᱥᱤᱵᱮᱞ ᱦᱩᱭᱩᱜ ᱠᱟᱱᱟ? ᱱᱤᱭᱟᱹ ᱜᱮ ᱦᱩᱰᱤᱧ ᱢᱟᱨᱟᱝ ᱠᱚᱥᱪᱮᱱ ᱠᱟᱱᱟ, ᱟᱫᱚ ᱪᱮᱫ ᱞᱮᱠᱟ? ᱵᱟᱫ ᱵᱟᱹᱠᱤ ᱫᱚ ᱟᱫᱚ ᱵᱟᱹᱞᱤᱧ ᱨᱚᱲ᱾ ᱵᱟᱝ, ᱚᱱᱟ ᱫᱚ ᱥᱚᱦᱚᱢᱚᱛ ᱜᱮ ᱥᱟᱶᱛᱟ ᱮᱵᱷᱮᱱ ᱦᱚᱸ᱾ ᱥᱟᱹᱨᱤᱜᱮ ᱡᱟᱦᱟᱸ ᱡᱟᱭᱜᱟ ᱨᱮ ᱢᱚᱲᱟᱭ ᱩᱰᱩᱠ ᱞᱮᱱᱠᱷᱟᱱ ᱥᱮ ᱪᱷᱩᱛ ᱞᱮᱱᱠᱷᱟᱱ, ᱚᱱᱟ ᱫᱚᱵᱚᱱ ᱯᱷᱮᱰᱟᱣ ᱯᱟᱹᱨᱤᱭᱟ, ᱛᱟᱨᱯᱚᱨ ᱟᱵᱚᱣᱟᱜ ᱵᱚᱸᱜᱟ ᱵᱩᱨᱩ ᱠᱟᱹᱢᱤ ᱠᱚᱵᱚᱱ ᱞᱟᱦᱟᱭᱟ᱾ ᱢᱮᱱᱠᱷᱟᱱ ᱠᱩᱠᱞᱤ ᱢᱟ ᱨᱟᱠᱟᱵ ᱜᱮᱭᱟ, ᱡᱟᱦᱟᱸ ᱮᱥᱴᱤ ᱵᱚᱭᱦᱟ ᱥᱟᱹᱨᱤ ᱠᱟᱛᱷᱟᱭ ᱞᱟᱹᱭ ᱠᱮᱜᱼᱟ, ᱱᱚᱣᱟ ᱫᱚ ᱡᱚᱛᱚ ᱦᱚᱲᱟᱜ ᱜᱮ ᱠᱩᱠᱞᱤ ᱠᱟᱱᱟ, ᱥᱟᱶᱛᱟ ᱨᱮᱱᱟᱜ ᱠᱩᱠᱞᱤ ᱠᱟᱱᱟ᱾ ᱡᱩᱫᱤ ᱪᱷᱩᱛ ᱛᱟᱦᱮᱸ ᱠᱟᱱᱟ, ᱛᱟᱦᱚᱞᱮ ᱠᱷᱟᱱ ᱚᱱᱟ ᱟᱹᱛᱩ ᱨᱮ ᱚᱠᱟ ᱞᱮᱠᱟᱛᱮ ᱟᱵᱚ ᱥᱟᱹᱜᱩᱱ ᱠᱟᱹᱢᱤ ᱠᱚᱵᱚᱱ ᱛᱚᱨᱟᱣ ᱞᱮᱜᱼᱟ? ᱛᱚ ᱡᱟᱭᱦᱳᱠ, ᱡᱟᱦᱟᱸ ᱞᱮᱠᱟ ᱟᱠᱟᱫ ᱜᱮᱠᱚ, ᱢᱮᱱᱠᱷᱟᱱ ᱛᱮᱦᱮᱧ ᱡᱟᱦᱟᱸ ᱟᱛᱨᱟ ᱠᱟᱹᱢᱤ ᱱᱚᱣᱟ ᱞᱮ ᱯᱩᱨᱟᱹᱣ ᱠᱮᱜᱼᱟ, ᱱᱚᱣᱟ ᱞᱟᱹᱜᱤᱫ ᱟᱹᱰᱤ ᱨᱟᱹᱥᱠᱟᱹ ᱞᱮ ᱟᱴᱠᱟᱨᱮᱜᱼᱟ ᱟᱞᱮ ᱚᱱᱛᱚᱨ ᱡᱟᱯᱟᱜ ᱠᱷᱚᱱᱟᱜ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱛᱚᱸᱜᱮ ᱨᱮᱵᱚᱱ ᱛᱟᱦᱮᱱ ᱢᱟ᱾ ᱛᱮᱦᱮᱧ ᱡᱟᱦᱟᱸ ᱚᱱᱟ ᱱᱤᱢ ᱫᱟᱜ ᱢᱟᱹᱲᱤ ᱮᱥᱴᱤ ᱵᱚᱭᱦᱟ ᱢᱮᱱᱟᱭᱟ, ᱟᱹᱞᱤᱧ ᱯᱩᱨᱟᱹ ᱞᱟᱭᱤᱵᱷ ᱞᱤᱧ ᱡᱚᱢᱮᱜᱼᱟ᱾ ᱱᱚᱣᱟ ᱫᱚ ᱱᱟᱭᱠᱮ ᱵᱟᱵᱟᱭ ᱞᱟᱹᱭ ᱠᱟᱜᱼᱟ ᱡᱮ ᱵᱟᱝᱢᱟ ᱡᱟᱦᱟᱸ ᱟᱵᱚᱣᱟᱜ ᱨᱟᱱ ᱨᱮᱦᱮᱫ ᱠᱚ ᱠᱟᱱᱟ ᱥᱮ, ᱚᱱᱟ ᱮᱱᱴᱤᱵᱟᱭᱳᱴᱤᱠ ᱞᱮᱠᱟᱭ ᱠᱟᱹᱢᱤᱭᱟ᱾ ᱪᱮᱫ ᱞᱮᱠᱟ ᱵᱩᱡᱷᱟᱹᱜ ᱠᱟᱱᱟ ᱢᱟᱥᱮ? ᱟᱹᱰᱤ ᱛᱟᱡᱟ ᱯᱩᱨᱟᱹ᱾ ᱟᱹᱞᱤᱧ ᱵᱤᱫᱩ ᱪᱟᱸᱫᱟᱱ ᱚᱱᱟ ᱵᱟᱦᱟᱜᱟᱲ ᱟᱹᱛᱩ ᱨᱮᱱ ᱢᱟᱹᱡᱷᱤ ᱵᱟᱵᱟ᱾ ᱛᱮᱦᱮᱧ ᱱᱚᱰᱮ ᱢᱤᱫᱴᱮᱱ ᱞᱤᱧ ᱟᱸᱡᱚᱢ ᱟᱵᱤᱱ ᱠᱟᱱᱟ᱾ ᱛᱮᱦᱮᱧ ᱥᱟᱶᱛᱟ ᱨᱮᱭᱟᱜ ᱡᱟᱦᱟᱸ ᱫᱚᱥᱟ, ᱚᱱᱟ ᱠᱚ ᱧᱮᱞ ᱩᱨᱤᱡ ᱠᱟᱛᱮ ᱜᱮ ᱢᱤᱫᱴᱟᱝ ᱚᱱᱚᱬᱦᱮ ᱥᱟᱶᱛᱟ ᱛᱟᱞᱟ ᱨᱮᱞᱤᱧ ᱥᱚᱫᱚᱨ ᱠᱮᱜᱼᱟ, ᱫᱤᱥᱚᱢ ᱢᱟᱹᱱᱢᱤ ᱛᱟᱞᱟᱨᱮ᱾ ᱟᱫᱚ ᱢᱟ ᱵᱩᱡᱷᱟᱹᱣ ᱛᱟᱵᱚᱱ ᱯᱮ, ᱟᱸᱡᱚᱢ ᱛᱟᱵᱚᱱ ᱯᱮ, ᱪᱮᱫ ᱞᱮᱠᱟ ᱵᱩᱡᱷᱟᱹᱜ ᱠᱟᱱᱟ, ᱥᱮ ᱟᱹᱞᱤᱧᱟᱜ ᱚᱞ ᱨᱮ ᱵᱷᱩᱞ ᱵᱟᱹᱲᱤᱡ ᱢᱮᱱᱟᱜ ᱠᱷᱟᱱ ᱟᱭ ᱩᱢᱟᱹᱱ ᱛᱟᱵᱚᱱ ᱯᱮ᱾ ᱟᱫᱚ ᱚᱱᱚᱬᱦᱮ ᱧᱩᱛᱩᱢ ᱫᱚ ᱱᱚᱣᱟ ᱠᱟᱱᱟ, ᱪᱮᱫ ᱪᱚᱭ ᱦᱩᱭᱩᱜᱼᱟ ᱱᱚᱣᱟ ᱥᱟᱶᱛᱟ ᱫᱚᱦᱚ ᱠᱟᱛᱮ᱾ ᱚᱱᱚᱬᱦᱮ ᱧᱩᱛᱩᱢ, ᱪᱮᱫ ᱪᱚᱭ ᱦᱩᱭᱩᱜᱼᱟ ᱱᱚᱣᱟ ᱥᱟᱶᱛᱟ ᱫᱚᱦᱚ ᱠᱟᱛᱮ᱾ ᱦᱚᱯᱚᱱ ᱵᱟ, ᱮ ᱦᱚᱯᱚᱱ ᱵᱟ, ᱚᱲᱟᱜ ᱨᱮ ᱢᱮᱱᱟᱜ ᱵᱤᱱᱟ? ᱚᱠᱚᱭ? ᱚ, ᱟᱢ ᱜᱮ? ᱦᱳᱭ ᱵᱟᱹᱵᱩ, ᱦᱳᱭ, ᱚᱲᱟᱜ ᱠᱚᱨᱮ ᱜᱮ ᱢᱤᱱᱟᱹᱧᱟ᱾ ᱫᱮᱞᱟ ᱦᱤᱡᱩᱜ ᱢᱮ ᱵᱟᱹᱵᱩ, ᱱᱚᱛᱮ ᱨᱮ ᱫᱩᱲᱩᱵ ᱢᱮ᱾ ᱪᱮᱫ ᱠᱷᱚᱵᱚᱨ ᱠᱚ ᱟᱹᱜᱩ ᱠᱟᱛᱮᱢ ᱥᱮᱴᱮᱨᱮᱱᱟ? ᱢᱟ ᱞᱟᱹᱭ ᱢᱮ ᱦᱚᱯᱚᱱ ᱵᱟ᱾ ᱠᱷᱚᱵᱚᱨ ᱫᱚ ᱥᱟᱹᱜᱩᱱᱟᱜ ᱜᱮ, ᱦᱚᱯᱚᱱᱤᱧ ᱛᱟᱠᱚ ᱠᱚ ᱦᱟᱨᱟᱭᱮᱱᱟ, ᱠᱤᱢᱤᱱ ᱠᱚᱞᱮ ᱟᱹᱜᱩ ᱠᱚ᱾ ᱱᱚᱣᱟ ᱥᱟᱹᱜᱩᱱ ᱠᱟᱹᱢᱤ ᱠᱚᱢᱟ ᱟᱯᱮᱭᱟᱜ ᱜᱮ᱾ ᱥᱟᱹᱜᱩᱱ ᱵᱟᱯᱞᱟ ᱫᱤᱱ ᱞᱮ ᱜᱚᱴᱟᱭᱟ, ᱟᱯᱮ ᱠᱚ ᱛᱟᱦᱮᱱ ᱛᱮ᱾ ᱟᱵᱚ ᱯᱟᱦᱴᱟ ᱢᱟᱹᱡᱷᱤ ᱢᱟ ᱟᱹᱵᱤᱱ, ᱵᱟᱹᱦᱩ ᱯᱟᱦᱴᱟ ᱢᱟᱹᱡᱷᱤ᱾ ᱫᱩᱣᱟᱹᱨ ᱵᱟᱯᱞᱟ ᱥᱟᱹᱜᱩᱱ ᱜᱤᱨᱟᱹ ᱛᱚᱞ ᱠᱟᱛᱮ ᱫᱮᱵᱚᱱ ᱠᱩᱞᱟᱭ ᱞᱮᱜᱮ᱾ ᱛᱚᱵᱮ ᱨᱮᱥᱮ ᱥᱩᱭ ᱥᱟᱨ ᱥᱟᱹᱜᱩᱱ ᱜᱤᱨᱟᱹᱭ ᱠᱩᱞ ᱨᱩᱣᱟᱹᱲ ᱜᱮᱥᱮ᱾ ᱪᱮᱦᱨᱟ ᱵᱩᱡᱷᱟᱹᱜ ᱵᱟᱹᱵᱩᱭᱟ, ᱱᱚᱣᱟ ᱟᱢᱟᱜ ᱠᱟᱛᱷᱟ ᱠᱚ ᱟᱸᱡᱚᱢ ᱛᱮ᱾ ᱨᱟᱹᱥᱠᱟᱹ ᱦᱤᱡᱩᱜ ᱥᱟᱶᱛᱟ ᱨᱮᱱᱟᱜ ᱠᱟᱹᱢᱤ᱾ ᱢᱟᱹᱡᱷᱤ ᱧᱩᱛᱩᱢ ᱢᱟᱹᱱ ᱜᱮ ᱢᱟᱨᱟᱝ, ᱫᱟᱹᱨᱭᱟᱹ ᱜᱚᱫᱚᱜ ᱠᱚᱲᱟᱢ᱾ ᱡᱟᱱᱟᱢ ᱠᱷᱚᱱᱟᱜ ᱜᱩᱡᱩᱜ ᱦᱟᱹᱵᱤᱡ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱟᱡᱟᱜ ᱢᱮᱱᱛᱮ ᱱᱚᱣᱟ ᱠᱚᱜᱮ ᱛᱚᱭ ᱠᱟᱹᱢᱤ᱾ ᱮᱱᱦᱚᱸ ᱜᱩᱪᱷᱟᱹᱲ ᱵᱟᱹᱱᱩᱜ ᱟᱱᱟ, ᱱᱟᱥᱮ ᱠᱟᱹᱡ ᱤᱧ ᱞᱟᱹᱭ ᱞᱮᱜᱮ ᱚᱱᱟ᱾ ᱪᱷᱩᱛ ᱪᱷᱟᱹᱴᱭᱟᱹᱨᱮᱢ ᱠᱟᱹᱢᱤ, ᱜᱚᱡ ᱵᱩᱠᱟᱹᱨᱮ ᱦᱟᱺᱰᱤᱢ ᱪᱚᱰᱚᱨ, ᱡᱤᱣᱤᱫ ᱵᱩᱠᱟᱹᱭ ᱟᱥᱚᱜ, ᱯᱟᱹᱣᱨᱟᱹ ᱦᱟᱺᱰᱤ ᱧᱩ ᱠᱟᱛᱮ ᱰᱷᱟᱠ ᱴᱟᱢᱟᱠᱮ ᱫᱚᱥᱚᱜ᱾ ᱪᱷᱩᱛ ᱪᱷᱟᱹᱴᱭᱟᱹᱨᱮᱢ ᱠᱟᱹᱢᱤ, ᱩᱱᱦᱚᱸ ᱦᱟᱺᱰᱤ ᱵᱮᱜᱚᱨ ᱵᱟᱝ ᱠᱟᱹᱢᱤ᱾ ᱥᱟᱹᱜᱩᱱ ᱫᱩᱣᱟᱹᱨ ᱵᱟᱯᱞᱟᱢ ᱛᱚᱨᱟᱣ, ᱱᱟᱯᱟᱭ ᱡᱚᱢᱟᱜ ᱛᱤᱠᱤ ᱪᱟᱣᱞᱮᱢ ᱥᱮᱭᱟ ᱵᱚᱡᱽᱵᱚᱡᱟᱭ᱾ ᱧᱩ ᱵᱷᱟᱠᱩᱡ ᱠᱟᱛᱮ ᱪᱮᱫ ᱮᱢ ᱠᱟᱹᱢᱤ, ᱪᱮᱫ ᱫᱚ ᱵᱟᱝᱟ, ᱚᱠᱟ ᱦᱚᱸ ᱫᱤᱥᱟᱹ ᱵᱟᱹᱱᱩᱜ ᱟᱱᱟ᱾ ᱥᱩᱞᱛᱮ ᱥᱮᱸᱜᱮᱞ ᱡᱩᱞ ᱠᱟᱛᱮ ᱩᱱᱤ ᱦᱩᱨᱤᱢ ᱦᱚᱦᱟᱭ ᱠᱟᱱᱟ, ᱢᱮᱫ ᱫᱚ ᱵᱟᱹᱱᱩᱜ ᱟᱱᱟ᱾ ᱫᱟᱹᱣᱲᱟᱹ ᱪᱮᱛᱟᱱ ᱡᱟᱦᱮᱨ ᱟᱭᱳ ᱠᱷᱟᱱ ᱥᱟᱫᱚᱢ ᱪᱮᱛᱟᱱ ᱢᱟᱨᱟᱝ ᱵᱩᱨᱩ, ᱵᱟᱯᱞᱟ ᱥᱟᱹᱨᱤᱭᱟᱹᱛ ᱠᱟᱱᱟ, ᱟᱢ ᱢᱟᱢ ᱦᱤᱲᱤᱧ ᱟᱠᱟᱫ ᱚᱱᱟ᱾ ᱵᱷᱟᱸᱰᱟᱱ ᱧᱩᱛᱩᱢ ᱫᱷᱚᱨᱚᱢ ᱠᱟᱹᱢᱤ ᱟᱢᱮᱢ ᱠᱟᱹᱢᱤᱭᱟ, ᱥᱟᱶᱛᱟ ᱵᱟᱦᱮᱨ ᱪᱷᱟᱹᱛᱤᱠ ᱵᱚᱸᱜᱟ ᱩᱱᱤ ᱦᱩᱨᱤᱜᱮᱢ ᱟᱹᱜᱩᱣᱟᱱᱮᱭᱟ᱾ ᱱᱚᱜᱼᱚᱭ ᱱᱚᱝᱠᱟ ᱠᱟᱹᱢᱤ ᱟᱢᱟᱜ ᱫᱤᱠᱩ ᱪᱷᱟᱹᱛᱤᱠ ᱞᱮᱠᱟ᱾ ᱫᱩᱣᱟᱹᱨ ᱵᱟᱯᱞᱟ ᱜᱚᱱᱚᱝ ᱯᱚᱱ ᱥᱮᱭᱟ ᱪᱟᱣᱞᱮ ᱥᱚ, ᱠᱟᱨᱟᱲ ᱡᱷᱤᱡ ᱢᱤᱫ ᱴᱩᱠᱩᱡ ᱦᱟᱺᱰᱤ ᱵᱟᱨ ᱟᱹᱛᱩ ᱢᱟᱹᱡᱷᱤ ᱛᱤᱠᱤᱱ ᱞᱮᱠᱷᱟᱭᱟ᱾ ᱥᱟᱹᱜᱩᱱ ᱯᱮᱨᱮᱡ ᱞᱚᱴᱟ ᱫᱟᱜ ᱛᱤᱠᱤᱱ ᱥᱟᱨ ᱥᱟᱹᱜᱩᱱᱟ᱾ ᱵᱷᱟᱠᱩᱡ ᱠᱟᱛᱮ ᱩᱱᱫᱚ ᱥᱟᱱᱟᱢᱟᱜ, ᱥᱟᱱᱟᱢ ᱥᱟᱹᱜᱩᱱᱟᱜ ᱜᱮ᱾ ᱛᱮᱦᱮᱱ ᱜᱷᱟᱨᱚᱸᱡᱽ ᱠᱷᱟᱸᱰᱟᱣ ᱟᱱᱟᱴ ᱮᱴᱠᱮᱴᱚᱬᱮ ᱟᱢᱫᱟ ᱦᱤᱡᱩᱜ ᱜᱮ᱾ ᱯᱟᱞᱮᱱ ᱵᱟᱭ ᱛᱟᱦᱮᱱ ᱵᱟᱯᱞᱟ ᱟᱹᱜᱩ ᱵᱟᱹᱦᱩ, ᱩᱱᱫᱚ ᱥᱟᱶᱛᱟᱭ ᱚᱠᱟᱭᱮᱱ? ᱚᱠᱟᱭᱮᱱᱟᱠᱤᱱ ᱵᱟᱨ ᱟᱹᱛᱩ ᱢᱟᱹᱡᱷᱤ? ᱥᱟᱶᱛᱮ ᱨᱟᱹᱥᱠᱟᱹ ᱛᱮ ᱡᱚᱢ ᱪᱟᱯᱮ ᱞᱮᱱ ᱠᱚ ᱩᱱᱠᱩ ᱢᱟᱹᱡᱷᱤ ᱦᱚᱯᱚᱱ ᱠᱚ ᱚᱠᱟᱭᱮᱱᱟ ᱠᱚ? ᱥᱩᱠ ᱫᱤᱱ ᱨᱮᱠᱚ ᱥᱩᱛᱩᱜ ᱞᱮᱱᱟ ᱪᱮᱫᱟᱜ? ᱫᱩᱠ ᱫᱤᱱ ᱨᱮᱠᱚ ᱫᱟᱹᱲᱟᱱᱟ᱾ ᱱᱚᱝᱠᱟ ᱠᱟᱛᱮ ᱥᱟᱶᱛᱟ ᱪᱮᱫᱟᱜ ᱫᱤᱱ ᱵᱚ ᱮᱲᱮᱭᱮ ᱠᱟᱱᱟ? ᱟᱵᱚᱛᱮ ᱟᱵᱚᱨᱮᱱ ᱠᱚ ᱢᱟᱹᱱᱟᱱ ᱦᱚᱲ ᱠᱚ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱟᱯᱟᱵ ᱛᱮᱠᱚ ᱥᱟᱶᱛᱟ ᱪᱮᱛᱟᱱ ᱜᱚᱨᱚᱡᱽ ᱫᱩᱞᱟᱹᱲ ᱵᱟᱝ ᱛᱟᱦᱮᱱ ᱠᱟᱱ ᱛᱟᱠᱚ᱾ ᱴᱚᱴᱠᱚ ᱞᱮᱠᱟ ᱡᱚᱨᱠᱟ ᱠᱟᱛᱮ ᱟᱫᱚ ᱛᱤᱱᱟᱹᱝ ᱫᱤᱱ ᱵᱚ ᱫᱚᱦᱚ ᱠᱟᱠᱚ? ᱟᱢᱟᱜ ᱠᱤ ᱵᱟᱹᱱᱩᱜ ᱟᱱᱟ ᱫᱷᱚᱨᱚᱢ ᱵᱤᱪᱟᱹᱨ ᱫᱚᱨᱵᱟᱨ ᱴᱟᱺᱰᱤ? ᱛᱚᱵᱮ ᱛᱤᱥᱮᱢ ᱥᱤᱭᱟᱹ ᱡᱟᱹᱨᱤ? ᱟᱨ ᱵᱟᱝ ᱚᱠᱚᱭᱮ ᱥᱤᱭᱟᱹ ᱡᱟᱹᱨᱤ? ᱦᱟᱱᱟ ᱥᱮ ᱦᱟᱱᱮ, ᱱᱟᱥᱮ ᱦᱟᱞᱮ ᱡᱟᱦᱟᱱᱟᱜ ᱠᱚᱨᱮ ᱫᱟᱹᱲ ᱮᱫᱟ ᱵᱚ ᱡᱚᱛᱚ ᱠᱳᱨᱴ ᱠᱟᱹᱪᱟᱹᱨᱤ᱾ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱱᱤᱭᱟᱹ ᱴᱩᱠᱩ ᱜᱮᱛᱚ᱾ ᱯᱩᱞᱤᱥ ᱯᱨᱚᱥᱟᱥᱚᱱ ᱵᱟᱢᱲᱮ ᱵᱩᱥᱴᱩᱢ ᱠᱟᱛᱮ ᱨᱮᱦᱚᱸ ᱯᱟᱨᱚᱢᱚᱜᱼᱟ ᱛᱚ᱾ ᱚᱱᱮ ᱛᱚ ᱩᱱᱟᱹᱝ ᱠᱟᱹᱢᱤ ᱯᱟᱨᱚᱢᱮᱱ, ᱵᱟᱝᱟ ᱵᱟᱹᱵᱩ ᱵᱟᱝᱟ, ᱟᱫᱚ ᱵᱟᱝᱟ᱾ ᱵᱟᱫ ᱠᱟᱜ ᱢᱮ ᱱᱚᱣᱟ ᱥᱟᱱᱟᱢᱟᱜ, ᱢᱩᱪᱟᱹᱫ ᱠᱟᱛᱷᱟ ᱪᱚᱞᱚ ᱠᱳᱨᱴ ᱠᱟᱪᱷᱟᱹᱨᱤ᱾ ᱢᱟᱹᱡᱷᱤ ᱟᱹᱨᱤ ᱥᱟᱶᱛᱟ ᱛᱤᱱ ᱵᱷᱳᱨ ᱵᱟᱵᱚᱱ ᱠᱮᱴᱮᱡ ᱨᱩᱣᱟᱹᱲᱟ, ᱟᱫᱚ ᱵᱟᱹᱧ ᱛᱤᱸᱜᱩᱱᱟ ᱢᱟᱹᱡᱷᱤ᱾ ᱪᱤᱠᱟᱹᱭᱮᱭᱟᱢ ᱢᱟᱹᱡᱷᱤ? ᱥᱟᱱᱟᱢ ᱠᱟᱹᱢᱤ ᱜᱮᱛᱚ ᱥᱚᱫᱷᱨᱟᱭᱟ ᱵᱟ ᱟᱫᱷᱟ ᱟᱫᱷᱤ᱾ ᱧᱩᱛᱩᱢ ᱥᱩᱢᱩᱝ ᱢᱟᱹᱱᱮᱢ ᱥᱮᱯᱮᱧ ᱠᱟᱜᱼᱟ, ᱦᱟᱹᱢᱵᱩᱫ ᱠᱟᱛᱮ ᱟᱨᱦᱚᱸᱢ ᱡᱟᱹᱯᱤᱫ ᱠᱟᱜᱼᱟ᱾ ᱥᱟᱶᱛᱟ ᱨᱮ ᱪᱮᱫ ᱪᱚᱭ ᱦᱩᱭᱩᱜᱼᱟ, ᱱᱚᱣᱟ ᱥᱟᱶᱛᱟ ᱫᱚᱦᱚ ᱠᱟᱛᱮ ᱟᱫᱚ ᱵᱟᱵᱚᱱ ᱫᱚᱦᱚᱭᱟ᱾ ᱡᱚᱦᱟᱨ ᱜᱮ᱾ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ ᱟᱹᱰᱤᱜᱟᱱ ᱚᱱᱚᱬᱦᱮ, ᱟᱹᱰᱤᱜᱟᱱ ᱜᱟᱜ ᱜᱟᱵᱟᱱ ᱟᱸᱡᱚᱢ ᱟᱠᱟᱫ ᱵᱚᱱ ᱟᱹᱰᱤᱜᱟᱱ ᱚᱱᱚᱞᱤᱭᱟᱹ ᱠᱚᱣᱟᱜ, ᱢᱮᱱᱠᱷᱟᱱ ᱱᱚᱣᱟ ᱠᱚᱫᱚ ᱦᱟᱸᱜ ᱵᱟᱝ ᱯᱟᱨᱥᱟᱞ ᱟᱠᱟᱱᱟ, ᱵᱟᱝ ᱥᱚᱫᱚᱨ ᱟᱠᱟᱱᱟ᱾ ᱢᱮᱱᱠᱷᱟᱱ ᱱᱚᱣᱟ ᱨᱮᱱᱟᱜ ᱡᱟᱦᱟᱸ ᱯᱷᱮᱰᱟᱛ ᱠᱟᱛᱷᱟ, ᱱᱚᱣᱟ ᱨᱮᱱᱟᱜ ᱠᱟᱹᱴᱤᱡ ᱵᱷᱟᱵᱽ ᱥᱚᱢᱯᱨᱚᱥᱟᱨᱚᱱ ᱢᱮᱱᱫᱚ ᱢᱚᱪᱟ ᱟᱲᱟᱝ ᱛᱮᱵᱚᱱ ᱠᱩᱞᱤᱭᱮᱭᱟ, ᱜᱚᱢᱠᱮ, ᱚᱠᱟ ᱞᱮᱠᱟᱱ ᱠᱟᱛᱷᱟ ᱠᱟᱹᱴᱤᱡ ᱢᱚᱪᱟ ᱠᱟᱛᱷᱟ ᱛᱮ ᱠᱟᱹᱴᱤᱡ ᱮᱢ ᱞᱟᱹᱭ ᱥᱚᱫᱚᱨ ᱞᱮᱠᱷᱟᱱ ᱟᱨᱦᱚᱸ ᱜᱮ ᱵᱮᱥ ᱠᱚᱜᱼᱟ᱾ ᱚᱱᱚᱬᱦᱮ ᱢᱟᱞᱮ ᱟᱸᱡᱚᱢ ᱠᱮᱫ ᱛᱟᱢ ᱜᱮ, ᱛᱟᱹᱣ ᱨᱮᱦᱚᱸ ᱠᱟᱹᱴᱤᱡ ᱢᱚᱪᱟ ᱛᱮ ᱠᱟᱹᱴᱤᱡ ᱮᱢ ᱯᱷᱤᱫᱽᱨᱤ ᱜᱚᱫ ᱟᱞᱮᱭᱟ᱾ ᱟᱫᱚ ᱚᱱᱚᱬᱦᱮ ᱛᱟᱞᱟᱛᱮ ᱡᱟᱦᱟᱸ ᱵᱚ ᱟᱸᱡᱚᱢ ᱠᱮᱜᱼᱟ, ᱦᱚᱭᱛᱳ ᱟᱹᱰᱤ ᱦᱚᱲ ᱜᱮ ᱨᱟᱹᱥᱠᱟᱹ ᱵᱚ ᱵᱩᱡᱷᱟᱹᱣ ᱠᱟᱜᱼᱟ ᱟᱸᱡᱚᱢ ᱠᱟᱛᱮ, ᱟᱨ ᱠᱤᱪᱷᱩ ᱦᱚᱲ ᱫᱚ ᱱᱚᱣᱟ ᱨᱮᱭᱟᱜ ᱛᱮᱛᱮᱫ ᱛᱮᱫ ᱵᱚ ᱵᱟᱲᱟᱭ ᱠᱟᱜ ᱨᱮᱦᱚᱸ, ᱟᱫᱚ ᱠᱤᱪᱷᱩ ᱫᱚ ᱦᱟᱸᱜ ᱵᱚ ᱟᱹᱲᱤᱥᱚᱜᱼᱟ, ᱮᱫᱽᱨᱮᱜᱼᱟ ᱵᱚ᱾ ᱢᱮᱱᱠᱷᱟᱱ ᱱᱚᱝᱠᱟ ᱜᱮ ᱦᱩᱭᱩᱜ ᱠᱟᱱᱟ, ᱡᱟᱦᱟᱸ ᱥᱟᱶᱛᱟ ᱨᱮ ᱟᱵᱚ ᱵᱚ ᱡᱟᱱᱟᱢ ᱟᱠᱟᱱᱟ, ᱡᱷᱚᱛᱚ ᱜᱮᱵᱚ ᱟᱥᱚᱜᱼᱟ ᱥᱟᱶᱛᱟ ᱟᱞᱮᱭᱟᱜ ᱟᱹᱰᱤ ᱥᱚᱨᱮᱥ ᱛᱟᱞᱮᱭᱟ, ᱡᱷᱚᱛᱚ ᱜᱮᱵᱚ ᱞᱟᱹᱭᱟ ᱥᱮᱬᱟ ᱥᱮᱬᱟ ᱥᱴᱮᱡᱽ ᱠᱚᱨᱮ, ᱥᱮᱬᱟ ᱥᱮᱬᱟ ᱟᱵᱚᱣᱟᱜ ᱡᱚᱢᱮᱞᱟᱭ ᱠᱚᱨᱮ, ᱡᱷᱚᱛᱚ ᱜᱮᱵᱚ ᱞᱟᱹᱭᱟ, "ᱟᱞᱮ ᱫᱚ ᱟᱹᱰᱤ ᱥᱚᱨᱮᱥ ᱥᱟᱶᱛᱟ, ᱢᱟᱱᱮ ᱟᱞᱮ ᱜᱮ ᱯᱳᱭᱞᱳ ᱢᱟᱹᱱᱢᱤ ᱟᱨ ᱥᱟᱶᱛᱟ ᱦᱚᱸ ᱫᱚᱢᱮ ᱥᱚᱨᱮᱥ ᱛᱟᱞᱮᱭᱟ᱾" ᱢᱮᱱᱠᱷᱟᱱ ᱧᱩᱛᱩᱢ ᱜᱮ ᱥᱩᱫᱷᱩ ᱥᱚᱨᱮᱥ, ᱢᱮᱱᱠᱷᱟᱱ ᱥᱚᱨᱮᱥᱟᱜ ᱫᱚ ᱚᱠᱚᱭ ᱦᱚᱸ ᱵᱟᱵᱚ ᱠᱟᱹᱢᱤᱭᱮᱫᱼᱟ᱾ ᱚᱱᱟ ᱠᱷᱟᱹᱛᱤᱨ ᱛᱮ ᱛᱮᱦᱮᱧ ᱱᱚᱜᱼᱚᱭ ᱡᱮ ᱡᱟᱦᱟᱸ ᱚᱞ ᱟᱠᱟᱱ ᱫᱚ, ᱛᱮᱦᱮᱧ ᱥᱟᱶᱛᱟ ᱨᱮ ᱟᱵᱚ ᱡᱷᱚᱛᱚ ᱜᱮ ᱢᱮᱱᱟᱜ ᱠᱚ ᱛᱟᱵᱚᱱᱟ, ᱢᱟᱹᱡᱷᱤ, ᱜᱚᱰᱮᱛ, ᱱᱟᱭᱠᱮ, ᱡᱷᱚᱛᱚ ᱜᱮ ᱢᱮᱱᱟᱜ ᱠᱚ ᱛᱟᱵᱚᱱᱟ᱾ ᱢᱮᱱᱠᱷᱟᱱ ᱩᱱᱠᱩ ᱵᱟᱝ ᱫᱚᱠᱚ ᱵᱩᱞ ᱟᱠᱟᱱ, ᱵᱟᱝ ᱫᱚ ᱚᱠᱚᱭᱟᱜ ᱵᱚᱛᱚᱨ ᱛᱮ, ᱵᱟᱝ ᱫᱚ ᱥᱟᱶᱛᱟ ᱟᱹᱨᱤ ᱨᱮᱭᱟᱜ ᱡᱟᱦᱟᱸ ᱟᱹᱱ ᱟᱹᱨᱤ, ᱡᱟᱦᱟᱸ ᱟᱵᱚᱣᱟᱜ ᱱᱤᱭᱚᱢ ᱱᱮᱢᱟᱪᱟᱨ, ᱵᱟᱝ ᱪᱚ ᱚᱱᱟ ᱠᱚᱜᱮ ᱵᱟᱠᱚ ᱵᱟᱲᱟᱭ ᱛᱮ ᱛᱮᱦᱮᱧ ᱥᱟᱶᱛᱟ ᱨᱮ ᱱᱚᱜᱼᱚ ᱱᱚᱝᱠᱟᱱ ᱵᱟᱹᱲᱤᱡ ᱚᱨᱥᱚᱝ ᱠᱚ ᱛᱮᱦᱮᱧ ᱢᱤᱫ-ᱢᱤᱫᱴᱟᱝ ᱟᱹᱛᱩ ᱨᱮ ᱢᱤᱫ-ᱢᱤᱫᱴᱟᱝ ᱢᱟᱹᱡᱷᱤ ᱨᱤᱱ ᱡᱟᱦᱟᱸᱭ ᱥᱟᱯᱟᱵ ᱛᱤ, ᱦᱚᱯᱚᱱ ᱢᱟ ᱫᱩᱨᱮᱨ ᱠᱟᱛᱷᱟ, ᱥᱟᱯᱟᱵ ᱛᱤ ᱠᱚᱜᱮ ᱨᱚᱲ ᱵᱟᱠᱚ ᱵᱟᱲᱟᱭᱟ᱾ ᱛᱮᱦᱮᱧ ᱡᱟᱦᱟᱸ ᱧᱮᱞᱚᱜ ᱠᱟᱱᱟ, ᱚᱱᱟ ᱠᱷᱟᱹᱛᱤᱨ ᱛᱮ ᱛᱮᱦᱮᱧ ᱱᱚᱜᱼᱚ ᱱᱚᱣᱟ ᱠᱚᱫᱚᱞᱤᱧ ᱚᱞ ᱨᱟᱠᱟᱵ ᱠᱮᱜᱼᱟ᱾ ᱟᱫᱚ ᱪᱮᱫ, ᱯᱩᱞᱤᱥ ᱯᱨᱚᱥᱟᱥᱚᱱ, ᱟᱵᱚ ᱡᱩᱫᱤ ᱥᱟᱶᱛᱟ ᱜᱮ ᱞᱟᱹᱠᱛᱤ ᱵᱟᱝ ᱛᱟᱵᱚᱱ, ᱛᱮᱦᱮᱧ ᱡᱟᱦᱟᱱᱟᱜ ᱨᱮᱜᱮ ᱠᱟᱹᱭᱡᱟᱹᱜ ᱠᱟᱱᱟ ᱵᱚ, ᱠᱷᱟᱹᱯᱟᱹᱨᱤᱜ ᱠᱟᱱᱟ ᱵᱚᱱ, ᱫᱟᱹᱲᱮᱜᱼᱟ ᱵᱚ ᱠᱳᱨᱴ ᱠᱟᱹᱪᱷᱟᱹᱨᱤ, ᱛᱷᱟᱱᱟ ᱯᱩᱞᱤᱥᱚᱜ ᱠᱟᱱᱟ ᱵᱚ᱾ ᱛᱮᱦᱮᱧ ᱟᱵᱚ ᱡᱚᱠᱷᱚᱱ ᱵᱟᱯᱞᱟᱜ ᱠᱟᱱᱟ ᱵᱚ, ᱵᱟᱨᱭᱟ ᱢᱟᱹᱡᱷᱤ ᱪᱮᱫᱟᱜ ᱵᱚ ᱛᱤᱸᱜᱩᱭᱮᱫ ᱠᱤᱱᱟ? ᱵᱟᱯᱞᱟᱜ ᱡᱚᱠᱷᱟᱜ, ᱡᱚᱢ ᱞᱩᱯᱟᱹᱜ ᱡᱚᱠᱷᱟᱜ ᱫᱚ ᱢᱟᱹᱡᱷᱤ, ᱟᱨ ᱡᱚᱢ ᱯᱟᱹᱲᱤᱡ ᱡᱚᱠᱷᱟᱜ ᱫᱚ ᱪᱮᱫᱟᱜ ᱢᱟᱹᱡᱷᱤ ᱵᱟᱠᱚ ᱛᱤᱸᱜᱩᱱ ᱠᱟᱱᱟ? ᱦᱮᱸ? ᱩᱱ ᱡᱚᱠᱷᱟᱜ ᱦᱚᱸᱛᱚ ᱩᱱᱠᱤᱱᱟᱜ ᱫᱟᱭᱤᱛᱛᱚ ᱠᱟᱱᱟ᱾ ᱡᱚᱠᱷᱚᱱ ᱵᱟᱨᱭᱟ ᱥᱚᱝᱥᱟᱨ, ᱵᱟᱨᱭᱟ ᱡᱤᱣᱤ ᱥᱚᱝᱥᱟᱨ ᱞᱮᱠᱟᱛᱮ ᱡᱚᱲᱟᱣᱮᱜᱼᱟ, ᱛᱚᱠᱷᱚᱱ ᱡᱚᱠᱷᱚᱱ ᱨᱟᱹᱯᱩᱫᱚᱜ, ᱩᱱ ᱦᱚᱸᱛᱚ ᱟᱡ ᱛᱤᱸᱜᱩᱱ ᱫᱚ ᱛᱟᱦᱮᱸ ᱫᱚᱨᱠᱟᱨ᱾ ᱦᱮᱸ ᱵᱟᱹᱵᱩ, ᱤᱧᱤᱧ ᱡᱚᱢ ᱟᱠᱟᱫ ᱛᱟᱢᱟ, ᱟᱢᱟᱜ ᱵᱟᱯᱞᱟ ᱨᱮ ᱵᱟᱯᱞᱟ ᱫᱟᱠᱟᱧ ᱡᱚᱢ ᱟᱠᱟᱫ ᱛᱟᱢᱟ, ᱤᱧ ᱛᱮᱦᱮᱧ ᱡᱩᱫᱤ ᱥᱟᱠᱟᱢ ᱜᱮ ᱚᱲᱮᱡ ᱦᱩᱭᱩᱜ ᱛᱟᱢᱟ, ᱛᱟᱦᱚᱞᱮ ᱤᱧ ᱛᱟᱦᱮᱸ ᱠᱟᱛᱮ ᱜᱮ ᱚᱲᱮᱡᱚᱜᱼᱟ, ᱯᱩᱞᱤᱥ ᱯᱨᱚᱥᱟᱥᱚᱱ ᱨᱮᱫᱚ ᱵᱟᱝᱟ᱾ ᱛᱚ ᱟᱸᱡᱚᱢ ᱥᱟᱹᱨᱤᱭᱮᱜᱼᱟ ᱵᱚᱱ ᱥᱟᱱᱟᱢ ᱫᱤᱥᱚᱢ ᱦᱚᱲ, ᱥᱟᱹᱨᱤᱜᱮ ᱛᱮᱦᱮᱧ ᱥᱚᱨᱢᱤᱞᱟ ᱦᱮᱢᱵᱨᱚᱢ ᱦᱟᱸᱥᱫᱟ ᱨᱮᱱ ᱜᱤᱫᱽᱨᱟᱹ ᱵᱤᱨᱡᱚᱱ ᱵᱮᱴᱟᱣᱟᱜ ᱡᱟᱦᱟᱸ ᱪᱷᱩᱛ ᱪᱷᱟᱹᱴᱭᱟᱹᱨ ᱠᱟᱹᱢᱤ ᱛᱚᱨᱟᱣ ᱮᱱᱟ, ᱚᱱᱟ ᱡᱟᱭᱜᱟ ᱱᱚᱣᱟ ᱵᱟᱦᱟᱜᱟᱲ ᱠᱷᱚᱱ ᱚᱱᱠᱟᱱᱟᱜ ᱢᱤᱫᱴᱮᱱ ᱚᱱᱚᱬᱦᱮ ᱟᱹᱰᱤᱜᱮ ᱚᱱᱛᱚᱨ ᱡᱤᱣᱤ ᱨᱮ ᱛᱮᱨᱟᱝ ᱥᱟᱨ ᱵᱤᱫ ᱮᱱᱟ᱾ ᱥᱟᱹᱨᱤᱜᱮ ᱟᱵᱚ ᱡᱟᱦᱟᱸᱭ ᱢᱟᱹᱡᱷᱤ, ᱵᱟᱨᱭᱟ ᱢᱟᱹᱡᱷᱤ ᱮᱯᱮᱢ ᱪᱟᱯᱟᱞ ᱠᱟᱛᱮᱫ ᱵᱟᱨᱭᱟ ᱢᱤᱫ ᱢᱟᱹᱱᱢᱤᱭᱟᱜ, ᱢᱤᱫ ᱠᱚᱲᱟ ᱢᱤᱫ ᱠᱩᱲᱤᱭᱟᱜ ᱡᱤᱭᱚᱱ ᱢᱚᱡᱽ ᱛᱮ ᱠᱷᱟᱸᱰᱟᱜ ᱢᱟ, ᱥᱟᱢᱤ ᱥᱛᱨᱤ ᱨᱩᱯ ᱛᱮᱠᱤᱱ ᱦᱟᱨᱟ ᱵᱩᱨᱩ ᱫᱟᱲᱮᱭᱟᱜ ᱢᱟ ᱟᱹᱠᱤᱱᱟᱜ ᱥᱚᱝᱥᱟᱨ᱾ ᱢᱮᱱᱠᱷᱟᱱ ᱩᱱ ᱥᱚᱢᱚᱭ ᱫᱚ ᱟᱹᱠᱤᱱ ᱢᱤᱫ ᱠᱤᱱ ᱞᱟᱹᱜᱤᱫ ᱩᱱᱠᱤᱱᱟᱜ ᱵᱷᱚᱡᱽ ᱵᱚᱱ ᱡᱚᱢᱟ ᱟᱨ ᱵᱚᱱ ᱰᱷᱮᱠᱟᱨ ᱵᱟᱲᱟᱭᱟ᱾ ᱢᱮᱱᱠᱷᱟᱱ ᱱᱤᱛᱚᱜ ᱡᱚᱠᱷᱚᱱ ᱦᱚᱸᱜᱼᱚᱭ ᱡᱮ ᱛᱟᱞᱟ ᱫᱚᱨᱭᱟ ᱨᱮ ᱰᱷᱚᱭᱞᱟᱝ ᱟᱠᱟᱱ ᱵᱩᱥᱩᱵ ᱟᱹᱴᱤ ᱞᱮᱠᱟ ᱚᱠᱟᱨᱮᱭ ᱥᱟᱵᱚᱜᱼᱟ, ᱱᱤᱛ ᱫᱚ ᱩᱱᱠᱩ ᱢᱟᱹᱡᱷᱤ ᱠᱚᱣᱟᱜ ᱠᱳᱱᱳ ᱢᱟᱛᱷᱟ ᱵᱮᱛᱷᱟ ᱵᱟᱹᱱᱩᱜᱼᱟ᱾ ᱱᱤᱛᱚᱜ ᱫᱚ ᱵᱟᱢ ᱫᱩᱲᱩᱵ ᱫᱟᱲᱮᱭᱟᱜ ᱠᱟᱱᱟ ᱵᱤᱪᱟᱹᱨ᱾ ᱱᱤᱛ ᱫᱚ ᱚᱠᱟᱨᱮ ᱦᱟᱸᱰᱮ ᱛᱷᱟᱱᱟ ᱨᱮ ᱠᱮᱥ ᱢᱮ, ᱮᱥᱯᱤ ᱰᱤᱮᱢ ᱡᱟᱱᱟᱣ ᱠᱚᱢ, ᱦᱟᱭ ᱠᱳᱨᱴ ᱥᱩᱯᱨᱤᱢ ᱠᱳᱨᱴ ᱪᱟᱞᱟᱜ ᱢᱮ, ᱚᱠᱟᱭᱮᱱ ᱛᱟᱢᱟ ᱚᱱᱟ ᱢᱟᱹᱡᱷᱤ ᱟᱹᱨᱤ? ᱚᱠᱟᱭᱮᱱ ᱛᱟᱢᱟ ᱚᱱᱟ ᱰᱷᱮᱠᱟᱨ ᱪᱟᱣᱞᱮ ᱡᱚᱛᱚᱢ ᱰᱷᱮᱠᱟᱨ ᱩᱰᱩᱠ ᱠᱮᱜᱼᱟ? ᱡᱟᱦᱟᱸᱢ ᱡᱚᱢ ᱞᱮᱜᱼᱟ ᱵᱟᱢ ᱫᱤᱥᱟᱹᱭᱮᱜᱼᱟ, ᱪᱮᱫ ᱧᱩᱛᱩᱢ ᱛᱤᱧ ᱡᱚᱢ ᱞᱮᱜᱼᱟ? ᱩᱱᱠᱤᱱ ᱢᱤᱫ ᱠᱤᱱ ᱞᱟᱹᱜᱤᱫ, ᱟᱯᱱᱟᱨ ᱠᱤᱱ ᱞᱟᱹᱜᱤᱫ ᱟᱢ ᱫᱚᱢ ᱡᱚᱢ ᱞᱮᱜᱼᱟ, ᱢᱮᱱᱠᱷᱟᱱ ᱩᱱᱠᱤᱱᱟᱜ ᱫᱩᱠ ᱨᱮᱫᱚ ᱵᱟᱹᱱᱩᱜ ᱢᱮᱭᱟ᱾ ᱟᱹᱰᱤ ᱢᱟᱨᱟᱝ ᱱᱚᱣᱟ ᱢᱤᱫᱴᱮᱱ ᱠᱟᱛᱷᱟᱭ ᱥᱟᱵ ᱨᱟᱠᱟᱵ ᱠᱮᱫ ᱛᱟᱵᱚᱱᱟ ᱚᱱᱚᱬᱦᱮ ᱛᱟᱞᱟᱛᱮ᱾ ᱛᱚ ᱱᱚᱣᱟ ᱫᱚ ᱟᱹᱰᱤ ᱢᱟᱨᱟᱝ ᱵᱤᱪᱟᱹᱨ ᱟᱱᱟᱜ ᱠᱟᱱᱟ ᱟᱨ ᱱᱚᱣᱟ ᱫᱚ ᱟᱵᱚ ᱥᱟᱶᱛᱟ ᱨᱮ ᱞᱟᱹᱜᱩ ᱫᱚᱨᱠᱟᱨ ᱠᱟᱱ ᱛᱟᱵᱚᱱᱟ᱾ ᱢᱟᱹᱡᱷᱤ ᱟᱹᱨᱤ ᱡᱟᱦᱟᱸ ᱠᱟᱹᱢᱤ ᱥᱤᱥᱴᱮᱢ ᱠᱟᱱ ᱛᱟᱵᱚᱱᱟ, ᱱᱚᱣᱟ ᱛᱤᱱᱟᱹᱜ ᱜᱟᱱ ᱵᱚᱱ ᱫᱚᱦᱚ ᱞᱮᱠᱷᱟᱱ ᱟᱵᱚᱣᱟᱜ ᱥᱟᱶᱛᱟ ᱵᱟᱧᱪᱟᱣ ᱫᱟᱲᱮᱭᱟᱜᱼᱟ᱾ ᱢᱟᱹᱡᱷᱤ ᱵᱟᱵᱟ ᱱᱚᱝᱠᱟᱱᱟᱜ ᱨᱟᱦᱟ ᱨᱟᱥᱟ ᱟᱲᱛᱤᱭᱟᱵᱚᱱ ᱠᱟᱱᱟᱭ ᱥᱚᱢᱟᱡᱽ ᱛᱟᱞᱟᱨᱮ, ᱡᱟᱦᱟᱸ ᱫᱚ ᱚᱱᱚᱬᱦᱮ ᱛᱟᱞᱟᱛᱮ᱾ ᱟᱨ ᱢᱤᱫ ᱚᱱᱚᱬᱦᱮ ᱟᱸᱡᱚᱢ ᱛᱟᱭᱟᱵᱚᱱ, ᱪᱮᱫ ᱮ ᱢᱮᱢᱮᱱ ᱠᱟᱱᱟ᱾ ᱟᱨ ᱱᱚᱣᱟ ᱫᱚ ᱥᱩᱫᱷᱩ ᱟᱸᱡᱚᱢ ᱥᱩᱢᱩᱝ ᱫᱚ ᱵᱟᱝ, ᱟᱸᱡᱚᱢ ᱠᱟᱛᱮᱫ ᱟᱵᱚ ᱞᱟᱹᱜᱩᱭ ᱢᱟᱵᱚᱱ ᱟᱵᱚᱣᱟᱜ ᱥᱚᱢᱟᱡᱽ ᱨᱮ, ᱪᱮᱫ ᱮ ᱢᱮᱢᱮᱱ ᱠᱟᱱᱟ᱾ ᱟᱨ ᱥᱟᱹᱨᱤᱜᱮ ᱱᱚᱣᱟ ᱞᱟᱹᱜᱩ ᱞᱟᱹᱜᱤᱫ ᱛᱤᱱᱟᱹᱜ ᱡᱚᱛᱷᱟᱛᱟ, ᱱᱚᱣᱟ ᱦᱚᱸ ᱟᱵᱚᱣᱟᱜ ᱯᱟᱥᱠᱟ ᱫᱚᱨᱠᱟᱨ ᱠᱟᱱ ᱛᱟᱵᱚᱱᱟ᱾ ᱴᱷᱤᱠ ᱢᱟ ᱢᱟᱹᱡᱷᱤ ᱵᱟᱵᱟ, ᱪᱮᱫ ᱵᱮᱱ ᱞᱟᱹᱭᱟ ᱟᱨ ᱢᱤᱫ ᱚᱱᱚᱬᱦᱮ? ᱡᱚᱦᱟᱨ ᱜᱮ ᱥᱟᱱᱟᱢ ᱫᱤᱥᱚᱢ ᱦᱚᱲ᱾ ᱟᱨ ᱢᱤᱫᱴᱟᱝ ᱚᱱᱚᱬᱦᱮ ᱜᱮ ᱟᱵᱚ ᱫᱤᱥᱚᱢ ᱛᱟᱞᱟ ᱨᱮᱞᱤᱧ ᱞᱟᱹᱭᱮᱜᱼᱟ, ᱡᱚᱛᱚ ᱠᱚ ᱟᱸᱡᱚᱢ ᱛᱟᱵᱚᱱ ᱯᱮ᱾ ᱛᱤᱱᱟᱹᱜ ᱡᱚᱛᱷᱟᱛᱟ, ᱛᱤᱱᱟᱹᱜ ᱵᱟᱹᱲᱤᱡᱼᱟ, ᱚᱱᱟ ᱫᱚ ᱠᱚᱢᱮᱱᱴ ᱛᱟᱞᱟᱛᱮ ᱵᱟᱲᱟᱭ ᱦᱚᱪᱚ ᱞᱮ ᱛᱟᱵᱚᱱ ᱯᱮ᱾ ᱱᱚᱣᱟ ᱚᱱᱚᱬᱦᱮ ᱧᱩᱛᱩᱢ ᱫᱚ, ᱟᱨᱦᱚᱸ ᱛᱤᱱᱟᱹᱝ ᱫᱤᱱ ᱪᱚ ᱡᱟᱹᱯᱤᱫ ᱨᱮ ᱟᱢ ᱫᱚ ᱡᱟᱦᱮᱨ ᱵᱚᱸᱜᱟ ᱥᱟᱱᱛᱟᱲ᱾ ᱚᱱᱚᱬᱦᱮ ᱧᱩᱛᱩᱢ, ᱟᱨᱦᱚᱸ ᱛᱤᱱᱟᱹᱝ ᱫᱤᱱ ᱪᱚ ᱡᱟᱹᱯᱤᱫ ᱨᱮ ᱟᱢ ᱫᱚ ᱡᱟᱦᱮᱨ ᱵᱚᱸᱜᱟ ᱥᱟᱱᱛᱟᱲ᱾ ᱧᱮᱞ ᱠᱟᱛᱮ ᱦᱚᱸᱢ ᱛᱷᱤᱨ ᱟᱠᱟᱱ ᱟᱢ ᱫᱚ ᱱᱮᱠᱟ ᱞᱮᱠᱟ᱾ ᱫᱷᱚᱨᱚᱢ ᱰᱟᱦᱟᱨ ᱵᱟᱹᱜᱤ ᱠᱟᱛᱮᱢ ᱰᱟᱦᱨᱟᱣ ᱟᱠᱟᱱ ᱵᱮᱫᱷᱚᱨᱚᱢ ᱰᱟᱦᱟᱨ ᱛᱮ ᱵᱟᱠᱟ ᱰᱷᱮᱠᱟ᱾ ᱥᱩᱡ ᱰᱟᱺᱰᱤ ᱫᱟᱜ ᱨᱤᱞᱟᱹᱢᱟᱞᱟ ᱥᱟᱶᱛᱟ ᱛᱟᱞᱟ ᱦᱟᱹᱨ ᱵᱟᱭᱮᱫᱟᱢ ᱫᱤᱱᱟᱹᱢ ᱡᱚᱜ ᱯᱩᱸᱡᱤ ᱡᱚᱵᱽᱨᱟ᱾ ᱟᱫᱚᱢ ᱟᱫᱢᱟᱫᱟ ᱟᱨᱟᱜ ᱯᱩᱸᱰᱮᱢ ᱵᱮᱸᱜᱮᱫ, ᱢᱟᱥᱮ ᱪᱮᱫ ᱦᱚᱸ ᱵᱟᱢ ᱴᱷᱤᱠᱟᱹᱭ᱾ ᱱᱚᱜᱼᱚᱭ ᱛᱚ ᱱᱮᱥ ᱜᱮ ᱧᱮᱞ ᱠᱮᱫᱟᱢ ᱜᱚᱴᱟ ᱠᱷᱮᱨᱣᱟᱞ ᱟᱹᱛᱩ ᱴᱚᱞᱟ ᱨᱟᱹᱥᱠᱟᱹ ᱥᱟᱞᱟᱜ ᱞᱤᱥᱚᱭ ᱞᱚᱥᱚᱭ᱾ ᱢᱟᱜ ᱢᱚᱬᱮᱭᱮᱱᱟ ᱠᱚ ᱦᱟᱡᱟᱨ ᱦᱟᱡᱟᱨ ᱟᱨᱡᱟᱣ ᱴᱟᱠᱟ ᱢᱟᱜ ᱢᱚᱬᱮ ᱧᱩᱛᱩᱢ ᱛᱮ ᱟᱹᱛᱠᱤᱨ ᱤᱫᱤ ᱠᱟᱫᱟ ᱠᱚ ᱩᱱᱠᱩ ᱵᱟᱹᱲᱤᱡ ᱵᱟᱹᱭᱨᱤ ᱵᱚᱸᱜᱟ ᱟᱵᱚᱱᱟᱜ ᱡᱟᱦᱮᱨ ᱵᱩᱴᱟᱹ ᱠᱷᱚᱱ᱾ ᱧᱩ ᱵᱩᱞ ᱵᱷᱩᱛᱲᱟᱹᱝ ᱢᱟᱹᱡᱷᱤ ᱟᱨᱟᱜ ᱟᱸᱰᱟᱨ ᱩᱸᱰᱩᱨ ᱜᱚᱴᱟᱭ ᱠᱚᱭᱚᱜ ᱵᱟᱲᱟᱭ, ᱢᱟᱥᱮ ᱢᱟᱞᱩᱢ ᱵᱟᱪᱚᱭ ᱧᱟᱢᱟᱱ᱾ ᱢᱟᱜ ᱢᱮᱨᱚᱢ ᱢᱟᱭᱟᱢ ᱛᱮ ᱱᱟᱭᱠᱮ ᱜᱚᱴᱟᱭ ᱰᱤᱧ ᱰᱟᱵᱩᱨ, ᱯᱟᱯ ᱛᱮ ᱯᱮᱨᱮᱡ ᱫᱷᱟᱹᱨᱛᱤ ᱡᱟᱦᱮᱨ ᱵᱩᱴᱟᱹ ᱥᱤᱢᱟᱹ, ᱢᱟᱭᱟᱢ ᱛᱮ ᱞᱤᱸᱜᱤ ᱥᱟᱨᱮᱲ ᱵᱟᱦᱮᱨ, ᱠᱩᱞᱦᱤ ᱢᱩᱪᱟᱹᱫ ᱫᱚ ᱵᱟᱹᱴᱤ ᱨᱮ ᱴᱟᱴᱠᱟ ᱥᱩᱜᱩᱢ ᱥᱩᱜᱩᱢ, ᱵᱟᱹᱲᱤᱡ ᱵᱟᱹᱭᱨᱤ ᱵᱚᱸᱜᱟᱭ ᱩᱱᱩᱢ ᱮᱱᱮᱡ ᱥᱟᱲ ᱥᱟᱛᱤᱧ ᱛᱟᱞᱟ ᱧᱤᱫᱟᱹ᱾ ᱢᱟᱹᱡᱷᱤ ᱨᱤᱱ ᱠᱚ ᱥᱟᱯᱟᱵ ᱛᱤ ᱟᱨᱦᱚᱸ ᱟᱢᱫᱟ ᱦᱚᱯᱚᱱ ᱰᱟᱝᱨᱟ ᱞᱮᱠᱟ ᱠᱚ ᱰᱮᱵᱟᱨ ᱟᱠᱟᱱ, ᱥᱮᱭᱟ ᱪᱟᱣᱞᱮ ᱴᱩᱠᱩᱡ ᱯᱟᱱᱛᱮ ᱛᱟᱜᱟᱲ ᱵᱟᱹᱴᱤ ᱦᱟᱺᱰᱤ ᱨᱮ ᱠᱷᱮᱨᱣᱟᱞ ᱠᱚᱣᱟᱜ ᱜᱚᱨᱚᱡᱽ ᱫᱚᱢᱮ ᱜᱚᱦᱚᱲ ᱟᱠᱟᱱ᱾ ᱟᱵᱚᱨᱮᱱ ᱜᱮ ᱵᱚᱸᱜᱟ ᱨᱮᱜᱮ ᱢᱚᱱᱮ ᱱᱤᱨᱚᱲ ᱟᱠᱟᱱ᱾ ᱜᱷᱟᱨᱚᱸᱡᱽ ᱛᱟᱞᱟ ᱟᱹᱰᱤ ᱫᱩᱠᱷᱟᱹᱞᱤ ᱡᱤᱭᱚᱱ ᱠᱷᱟᱸᱰᱟᱜ, ᱮᱱᱦᱚᱸ ᱯᱟᱹᱨᱣᱟᱹ ᱵᱟᱹᱱᱩᱜ᱾ ᱵᱚᱸᱜᱟ ᱧᱩᱛᱩᱢ ᱫᱟᱲᱮ ᱜᱮ ᱡᱮᱱᱚ ᱱᱤᱯᱷᱩᱴ ᱱᱤᱞ ᱞᱟᱹᱭ ᱦᱩᱭᱩᱜ᱾ ᱡᱟᱦᱟᱸ ᱛᱤᱱᱟᱹᱝ ᱜᱮ ᱞᱟᱜᱟᱜ, ᱛᱚᱵᱮ ᱫᱳᱥ ᱫᱚ ᱚᱠᱟᱨᱮ? ᱜᱩᱛᱩ ᱯᱮᱨᱮᱡ ᱵᱟᱦᱟ ᱢᱟᱞᱟ ᱜᱮᱛᱚ ᱦᱚᱨᱚᱜ ᱟᱠᱚ ᱠᱟᱱᱟ ᱵᱚ ᱵᱚᱸᱜᱟ ᱦᱚᱴᱚᱜ ᱨᱮ᱾ ᱵᱚᱸᱜᱟ ᱜᱮ ᱡᱩᱫᱤ ᱟᱵᱚᱨᱮᱱ ᱠᱷᱟᱱ ᱪᱮᱫᱟᱜ ᱦᱟᱦᱟᱜ ᱵᱚᱸᱜᱟ ᱵᱟᱠᱚ ᱞᱟᱹᱞᱟᱹᱭ ᱠᱟᱱ? ᱥᱟᱹᱨᱤ ᱥᱟᱨᱱᱟ ᱫᱷᱚᱨᱚᱢ ᱟᱛᱮ ᱠᱷᱮᱨᱣᱟᱞ ᱠᱚᱠᱚ ᱛᱟᱯᱟᱢ ᱜᱩᱡᱩᱜ ᱠᱟᱱ᱾ ᱮᱱᱦᱚᱸ ᱪᱮᱫᱟᱜ ᱛᱷᱤᱨ ᱨᱮ ᱯᱟᱞᱮᱱ ᱵᱚᱸᱜᱟ ᱠᱚ ᱵᱩᱞ ᱟᱠᱟᱱ? ᱫᱚᱠᱛᱟ ᱠᱚᱯᱮᱫ ᱠᱟᱛᱮ ᱯᱟᱞᱮᱱ ᱵᱚᱸᱜᱟ ᱢᱚᱪᱟ ᱪᱚᱴᱟᱜ ᱪᱟᱜᱟᱲ ᱟᱠᱟᱱ᱾ ᱪᱮᱫ ᱨᱮ ᱪᱤᱠᱟᱹ ᱟᱠᱟᱱ ᱯᱟᱞᱮᱱ ᱮᱴᱟᱜ ᱠᱟᱛᱷᱟ ᱢᱮᱱᱟᱜ ᱠᱷᱟᱱ, ᱫᱮᱱ ᱥᱮ ᱫᱚᱵᱚᱱ ᱠᱩᱞᱤ ᱡᱤᱜᱟᱹᱥ ᱞᱮᱠᱚ ᱜᱮ ᱢᱟᱜ ᱢᱚᱬᱮ ᱨᱮᱠᱚ ᱩᱰᱩᱠ ᱟᱠᱟᱱ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ᱾ 12 ᱥᱤᱧ 12 ᱧᱤᱫᱟᱹ ᱟᱪᱟᱨ ᱞᱮᱫᱟ ᱠᱚ, ᱵᱤᱪᱟᱹᱨ ᱞᱮᱫ ᱫᱷᱚᱨᱚᱢ ᱟᱹᱨᱤᱪᱟᱹᱞᱤ ᱞᱚᱴᱟ ᱫᱟᱜ ᱜᱚᱰ ᱡᱚᱦᱟᱨ ᱥᱟᱶᱛᱟ ᱨᱮᱠᱚ ᱟᱹᱜᱩ ᱞᱮᱫ᱾ ᱛᱚᱵᱮ ᱱᱤᱛ ᱫᱚ ᱪᱮᱫᱟᱜ ᱵᱟᱝ ᱠᱚ ᱨᱚᱲᱟ? ᱠᱩᱞᱤ ᱠᱚᱨᱮ ᱢᱟ ᱨᱟᱹᱜᱤ ᱠᱚ ᱥᱚᱫᱚᱨᱟ᱾ ᱩᱱᱠᱩ ᱡᱟᱦᱮᱨ ᱵᱚᱸᱜᱟ ᱜᱮᱛᱚ ᱥᱮ ᱵᱚᱸᱜᱟ ᱠᱚ ᱵᱚᱫᱚᱞ ᱟᱠᱟᱱ? ᱱᱤᱛᱟᱜ ᱢᱟᱜ ᱢᱚᱬᱮ ᱨᱮ ᱯᱟᱹᱛᱭᱟᱹᱣ ᱵᱟᱝ ᱦᱤᱡᱩᱜ ᱠᱟᱱ᱾ ᱤᱥᱟᱨᱟ ᱠᱩᱦᱱᱤ ᱫᱟᱵᱱᱟ ᱛᱮᱠᱚ ᱴᱷᱮᱞᱟᱜ, ᱨᱚᱲ ᱜᱮ ᱵᱟᱠᱚ ᱜᱟᱱ ᱵᱚᱸᱜᱟ᱾ ᱚᱠᱚᱭ ᱞᱟᱡᱟᱣ ᱛᱮ, ᱚᱠᱚᱭ ᱵᱚᱛᱚᱨ ᱛᱮ, ᱥᱮ ᱡᱟᱦᱮᱨ ᱵᱚᱸᱜᱟ ᱵᱟᱝᱛᱮ᱾ ᱠᱷᱮᱨᱣᱟᱞ ᱠᱚᱣᱟᱜ ᱫᱤᱥᱟᱹ ᱦᱩᱫᱤᱥ ᱟᱫ ᱪᱟᱵᱟ ᱟᱠᱟᱱ ᱨᱩᱢ ᱵᱚᱸᱜᱟ ᱦᱟᱜ ᱵᱚᱸᱜᱟ ᱫᱟᱲᱮ ᱧᱮᱞᱛᱮ᱾ ᱰᱷᱟᱠᱟ ᱛᱟᱵ ᱴᱩᱠᱩᱡ ᱦᱟᱺᱰᱤ, ᱛᱮᱯᱮᱱ ᱢᱤᱫ ᱴᱩᱠᱩᱡ ᱫᱚᱲᱚᱢ ᱩᱫᱽᱜᱟᱹᱨ ᱥᱮᱛᱮᱧ ᱫᱟᱜ ᱥᱮ ᱪᱮᱯᱮᱡ ᱵᱷᱟᱹᱨᱩᱢ ᱵᱷᱟᱜ᱾ ᱟᱨᱦᱚᱸ ᱛᱤᱱᱟᱹᱝ ᱫᱤᱱ ᱪᱚ ᱡᱟᱹᱯᱤᱫ ᱨᱮ ᱟᱢ ᱫᱚ ᱡᱟᱦᱮᱨ ᱵᱚᱸᱜᱟ ᱥᱟᱱᱛᱟᱲ᱾ ᱡᱚᱦᱟᱨ ᱜᱮ᱾ ᱛᱚ ᱥᱟᱱᱟᱢ ᱫᱤᱥᱚᱢ ᱦᱚᱲ ᱟᱸᱡᱚᱢ ᱠᱮᱜᱼᱟ ᱵᱚᱱ, ᱰᱤᱥᱠᱟᱥ ᱨᱮᱱᱟᱜ ᱢᱟ ᱠᱳᱱᱳ ᱞᱟᱹᱠᱛᱤ ᱜᱮ ᱵᱟᱹᱱᱩᱜ ᱟᱱᱟ᱾ ᱯᱩᱨᱟᱹ ᱴᱷᱟᱢ ᱴᱷᱟᱢ ᱥᱟᱱᱛᱟᱲ ᱟᱲᱟᱝ ᱛᱮ ᱞᱟᱹᱭ ᱯᱩᱥᱴᱟᱹᱣᱟᱫ ᱵᱚᱱᱟ᱾ ᱟᱨ ᱟᱵᱚᱣᱟᱜ ᱥᱟᱱᱛᱟᱲ ᱥᱟᱶᱛᱟ ᱪᱮᱫ ᱞᱮᱠᱟ ᱵᱷᱟᱵᱮ ᱟᱵᱚᱣᱟᱜ ᱱᱤᱛᱚᱜ ᱢᱮᱱᱟᱜ ᱛᱟᱵᱚᱱᱟ ᱟᱨ ᱚᱠᱟ ᱡᱟᱭᱜᱟ ᱨᱮ ᱟᱵᱚ ᱵᱚᱱ ᱤᱫᱤᱭᱮᱜᱼᱟ, ᱛᱚ ᱱᱚᱣᱟ ᱢᱟ ᱥᱟᱱᱟᱢ ᱫᱤᱥᱚᱢ ᱦᱚᱲ ᱵᱤᱪᱟᱹᱨ ᱟᱵᱚᱣᱟᱜ ᱞᱟᱹᱠᱛᱤ ᱠᱟᱱ ᱛᱟᱵᱚᱱᱟ᱾ ᱛᱚ ᱴᱷᱤᱠ ᱜᱮᱭᱟ ᱢᱟᱹᱡᱷᱤ ᱵᱟᱵᱟ᱾ ᱦᱮᱸ, ᱡᱚᱦᱟᱨ᱾ ᱦᱳᱭ ᱢᱟ ᱡᱚᱦᱟᱨ᱾ ᱡᱚᱦᱟᱨ᱾